ᱤᱭᱟᱹ, ᱱᱚᱱᱛᱮ ᱠᱚᱭᱚᱜ ᱢᱮ, ᱚᱠᱟ ᱥᱮᱱᱮᱢ ᱠᱚᱭᱚᱜᱮᱫ? ᱱᱚᱛᱮ ᱠᱚᱭᱚᱜ ᱢᱮ᱾ ᱟᱹᱜᱩ ᱟᱠᱟᱫᱤᱧᱟᱢ, ᱦᱚᱲ ᱠᱚᱠᱚ ᱧᱮᱧᱮᱞ ᱠᱷᱟᱱ ᱫᱚ᱾ ᱦᱚᱲ? ᱟᱫᱚ ᱩᱱᱠᱩ ᱠᱚ ᱵᱟᱹᱧ ᱛᱤᱨᱤᱛ ᱧᱚᱜ ᱞᱮᱠᱚ ᱠᱷᱟᱱ᱾ ᱫᱩᱲᱩᱵ ᱞᱮᱱ ᱢᱮ, ᱫᱩᱲᱩᱵ, ᱫᱩᱲᱩᱵ, ᱱᱚᱰᱮ ᱫᱩᱲᱩᱵ ᱢᱮ, ᱱᱚᱰᱮ ᱫᱩᱲᱩᱵ᱾ ᱱᱚᱰᱮ ᱫᱩᱲᱩᱵ ᱢᱮ᱾ ᱭᱟ, ᱟᱢ ᱫᱚ ᱱᱚᱰᱮ ᱜᱮᱢ ᱟᱹᱜᱩ ᱟᱠᱟᱫ ᱞᱟᱝᱟ? ᱟᱫᱚ ᱚᱠᱟᱛᱮ, ᱪᱮᱫ ᱮᱢ ᱵᱩᱡᱷᱟᱹᱣ ᱠᱮᱜᱼᱟ ᱟᱢ ᱫᱚ? ᱦᱮᱱᱟᱝ ᱪᱮᱫ ᱮᱢ ᱢᱮᱛᱟᱫᱤᱧᱟ, ᱜᱚᱲᱚᱢ ᱠᱩᱲᱤ ᱴᱷᱮᱱ ᱞᱟᱝ ᱪᱟᱞᱟᱜᱼᱟ? ᱤᱭᱟᱹ, ᱜᱚᱲᱚᱢ ᱠᱩᱲᱤ ᱛᱟᱠᱚᱣᱟᱜ ᱪᱷᱟᱴᱠᱟ ᱱᱚᱜᱼᱚᱭ ᱵᱟᱢ ᱧᱮᱞ ᱴᱷᱤᱠᱟᱹᱭᱮᱫᱼᱟ, ᱱᱚᱜᱼᱚᱭ ᱫᱚ᱾ ᱭᱟ, ᱪᱷᱟᱴᱠᱟ ᱢᱟᱱᱮ ᱢᱟ ᱚᱱ ᱢᱟᱞᱟᱝ ᱚᱲᱟᱜ ᱞᱟᱝ ᱵᱚᱞᱚᱱᱟ᱾ ᱢᱟᱱᱮ ᱱᱚᱣᱟ ᱫᱚ ᱯᱟᱹᱪᱷᱞᱟᱹ ᱠᱩᱰᱟᱹᱢ ᱯᱟᱥᱴᱟ ᱨᱮ ᱢᱮᱱᱟᱜ ᱞᱟᱝᱟ, ᱵᱩᱡᱷᱟᱹᱣ? ᱡᱷᱟᱹᱱᱴᱤ ᱠᱟᱱᱟ ᱱᱚᱣᱟ ᱫᱚ, ᱮᱱᱮ ᱚᱸᱰᱮ ᱪᱷᱟᱴᱠᱟ ᱦᱮᱱᱟᱜᱼᱟ, ᱵᱩᱡᱷᱟᱹᱣ ᱪᱮ? ᱟᱨ ᱪᱚᱞᱚ, ᱚᱸᱰᱮ ᱪᱷᱟᱴᱠᱟ ᱞᱟᱝ ᱵᱚᱞᱚᱱᱟ᱾ ᱛᱟᱯᱟ ᱢᱮᱭᱟ ᱞᱟᱝ, ᱚᱸᱰᱮ ᱩᱛᱟᱹᱨᱮᱢ ᱥᱮᱱᱚᱜᱼᱟ, ᱚᱸᱰᱮ ᱫᱟᱞᱮᱢ ᱡᱚᱢ ᱞᱟᱹᱜᱤᱫᱼᱟ᱾ ᱟᱨ ᱦᱚᱲ ᱫᱚ ᱵᱟᱠᱚ ᱵᱟᱲᱟᱭᱟ, ᱜᱚᱲᱚᱢ ᱠᱩᱲᱤ ᱥᱩᱢᱩᱝ ᱮ ᱵᱟᱰᱟᱭᱟᱭ ᱡᱮ ᱟᱞᱟᱝ ᱞᱟᱝ ᱦᱮᱡ ᱟᱠᱟᱱᱟ ᱢᱮᱱᱛᱮ ᱩᱱᱤ ᱱᱚᱸᱰᱮ ᱦᱤᱡᱩᱜᱼᱟᱭ, ᱧᱮᱯᱮᱞᱟᱵᱚᱱ, ᱨᱚᱯᱚᱲᱟᱵᱚᱱ, ᱢᱟᱱᱮ ᱟᱢ ᱫᱚ ᱦᱟᱸᱜ ᱵᱟᱝᱟ, ᱵᱩᱡᱷᱟᱹᱣ, ᱟᱢ ᱫᱚ ᱵᱟᱝᱟ, ᱟᱹᱞᱤᱧ ᱦᱟᱸᱜ ᱞᱤᱧ ᱫᱩᱞᱟᱹᱲ ᱧᱚᱜᱟ, ᱤᱱᱟᱹ ᱯᱚᱨᱮ ᱦᱟᱸᱜ ᱞᱟᱝ ᱥᱮᱱᱚᱜᱼᱟ, ᱵᱩᱡᱷᱟᱹᱣ᱾ ᱩᱱᱤ ᱧᱮᱯᱮᱞᱚᱜ ᱮ ᱞᱟᱹᱭ ᱞᱮᱫ ᱠᱷᱟᱹᱛᱤᱨ ᱱᱚᱸᱰᱮ ᱟᱠᱚᱣᱟᱜ ᱠᱩᱰᱟᱹᱢ ᱥᱮᱫ ᱨᱮ ᱞᱟᱝ ᱚᱸᱵᱟᱜ ᱟᱠᱟᱱᱟ᱾ ᱛᱟᱨ ᱢᱟᱱᱮ ᱟᱞᱟᱝ ᱫᱚ ᱠᱩᱢᱵᱽᱲᱩ ᱞᱟᱝ ᱦᱮᱡ ᱟᱠᱟᱱᱟ᱾ ᱴᱷᱤᱠ᱾ ᱱᱤᱛᱮᱢ ᱵᱩᱡᱷᱟᱹᱣ ᱠᱮᱜᱼᱟ, ᱜᱚᱲᱚᱢ ᱠᱩᱲᱤ ᱥᱟᱞᱟᱜ ᱧᱮᱯᱮᱞᱚᱜ ᱢᱟᱱᱮ ᱠᱩᱢᱵᱽᱲᱩ, ᱵᱩᱡᱷᱟᱹᱣ? ᱭᱟ, ᱦᱮᱱᱟᱝ ᱫᱚᱢ ᱞᱟᱹᱭ ᱟᱹᱫᱤᱧᱟ ᱜᱚᱲᱚᱢ ᱠᱩᱲᱤ ᱛᱟᱠᱚ ᱚᱲᱟᱜ ᱞᱟᱝ ᱪᱟᱞᱟᱜᱼᱟ᱾ ᱦᱮᱸ᱾ ᱛᱟᱨ ᱢᱟᱱᱮ ᱤᱧ ᱫᱩᱧ ᱵᱩᱡᱷᱟᱹᱣ ᱠᱟᱜᱼᱟ ᱟᱠᱚ ᱚᱲᱟᱜ ᱜᱮ ᱱᱟᱦᱟᱜ ᱞᱟᱝ ᱵᱚᱞᱚᱱᱟ᱾ ᱱᱚᱣᱟ ᱫᱚ ᱪᱮᱫ ᱠᱟᱱᱟ? ᱚᱲᱟᱜ ᱵᱟᱝ ᱠᱟᱱᱟ, ᱟᱫᱚ ᱱᱚᱣᱟ ᱫᱚ ᱤᱭᱟᱹ ᱰᱟᱹᱦᱤ ᱠᱟᱱᱟ᱾ ᱵᱟᱝ, ᱰᱟᱹᱦᱤ ᱠᱟᱛᱷᱟ ᱫᱚ ᱵᱟᱝ, ᱟᱫᱚ ᱟᱞᱟᱝ ᱢᱟ ᱠᱩᱰᱟᱹᱢ ᱨᱮᱢ ᱚᱵᱟᱜ ᱦᱚᱪᱚ ᱠᱮᱫ ᱞᱟᱝᱟ᱾ ᱤᱧ ᱢᱮᱱᱟᱹᱧ ᱯᱟᱞᱮ ᱥᱚᱫᱚᱨ ᱥᱟᱢᱟᱝ ᱟᱠᱚ ᱚᱲᱟᱜ ᱜᱮ ᱞᱟᱝ ᱵᱚᱞᱚᱱᱟ᱾ ᱥᱚᱫᱚᱨ ᱥᱟᱢᱟᱝ ᱫᱚ ᱫᱟᱫᱟᱞ ᱫᱚ ᱜᱮ ᱟᱵᱟᱢ ᱫᱮᱭᱟ ᱠᱚᱠᱚ ᱩᱨ ᱪᱟᱵᱟᱭ ᱛᱟᱢᱟ, ᱵᱩᱡᱷᱟᱹᱣ? ᱟᱪᱪᱷᱟ, ᱟᱸᱡᱚᱢ ᱢᱮ, ᱟᱪᱪᱷᱟ, ᱱᱚᱸᱰᱮ ᱜᱮ ᱱᱤᱛ ᱫᱚᱞᱟᱝ ᱛᱟᱦᱮᱸ ᱦᱟᱛᱟᱲᱚᱜᱼᱟ, ᱵᱩᱡᱷᱟᱹᱣ? ᱱᱚᱛᱮ ᱪᱤᱞᱤ ᱦᱚᱸ ᱵᱟᱠᱚ ᱦᱤᱡᱩᱜᱼᱟ, ᱵᱩᱡᱷᱟᱹᱣ? ᱱᱚᱣᱟ ᱫᱚ ᱠᱩᱰᱟᱹᱢ ᱯᱟᱥᱴᱟ ᱠᱟᱱᱟ ᱥᱮ᱾ ᱟᱪᱪᱷᱟ᱾ ᱚᱠᱚᱭ ᱦᱚᱸ ᱵᱟᱠᱚ ᱦᱤᱡᱩᱜᱼᱟ᱾ ᱱᱚᱰᱮ ᱧᱮᱞ ᱧᱚᱜ ᱜᱮᱭᱟᱞᱟᱝ ᱛᱤᱱᱨᱮ ᱜᱚᱲᱚᱢ ᱠᱩᱲᱤ ᱱᱚᱝᱠᱟᱛᱮ ᱦᱤᱡᱩᱜᱼᱟᱭ ᱟᱨ ᱵᱟᱝ ᱛᱤᱱᱨᱮ ᱦᱟᱸᱜ ᱦᱤᱡᱩᱜ ᱠᱟᱱᱟᱭ, ᱟᱫᱚ ᱱᱚᱛᱮ ᱨᱮᱜᱮ ᱦᱟᱸᱜ ᱵᱚᱱ ᱪᱷᱤᱸᱰᱟᱹᱣᱟ ᱡᱚᱛᱚ ᱠᱟᱹᱢᱤ, ᱵᱩᱡᱷᱟᱹᱣ? ᱮ, ᱡᱚᱛᱚ ᱟᱢ ᱪᱷᱤᱸᱰᱟᱹᱣ ᱚᱱᱟ ᱢᱟᱧ ᱵᱩᱡᱷᱟᱹᱣ ᱠᱮᱜᱼᱟ᱾ ᱱᱚᱣᱟ ᱨᱮᱫᱚ ᱪᱮᱫ ᱱᱩᱱᱟᱹᱜ ᱰᱷᱮᱨ ᱡᱚᱢᱟᱜ ᱮᱢ ᱟᱹᱜᱩᱭᱟ? ᱩᱱᱤ ᱫᱚ ᱪᱤᱞᱤ ᱦᱟᱹᱛᱤ ᱪᱮ ᱪᱮᱫ ᱱᱩᱱᱟᱹᱜ ᱰᱷᱮᱨᱮ ᱡᱚᱢᱟ? ᱭᱟ, ᱱᱚᱣᱟ ᱫᱚ ᱡᱚᱢᱟᱜ ᱫᱚ ᱵᱟᱝ ᱠᱟᱱᱟ, ᱟᱢ ᱫᱚ ᱮᱱᱟᱝ ᱛᱚᱵᱮ ᱩᱞᱤ ᱫᱟᱜ ᱠᱚᱢ ᱩᱫᱮᱜᱼᱟ ᱯᱟᱞᱮ ᱵᱟᱥᱮ? ᱢᱟᱱᱮ ᱪᱮᱫ ᱠᱚᱪᱚ ᱡᱚᱢᱟᱜ ᱮ ᱟᱹᱜᱩ ᱠᱟᱜᱼᱟ᱾ ᱟᱫᱚ ᱧᱮᱞ ᱢᱮᱥᱮ᱾ ᱭᱟ, ᱚᱠᱛᱚ ᱥᱮᱴᱮᱨᱚᱜ ᱠᱷᱟᱱ ᱱᱚᱣᱟ ᱨᱮᱱᱟᱜ ᱠᱟᱹᱢᱤᱧ ᱫᱮᱠᱷᱟᱣᱟᱢᱟ, ᱱᱚᱣᱟ ᱵᱷᱤᱛᱤᱨ ᱨᱮ ᱡᱤᱱᱤᱥ ᱦᱮᱱᱟᱜᱼᱟ, ᱱᱤᱛ ᱫᱚ ᱵᱟᱝᱟ, ᱵᱩᱡᱷᱟᱹᱣ? ᱱᱚᱣᱟ ᱨᱮ ᱡᱤᱱᱤᱥ ᱮᱢ ᱟᱹᱜᱩ ᱟᱠᱟᱫ ᱦᱮᱱᱟᱜᱼᱟ, ᱚᱠᱛᱚ ᱥᱮᱴᱮᱨᱚᱜ ᱠᱷᱟᱱ᱾ ᱱᱚᱣᱟ ᱫᱚ ᱟᱡ ᱞᱟᱹᱜᱤᱫ ᱜᱮ? ᱡᱟᱹᱥᱛᱤ ᱟᱞᱚᱢ ᱨᱚᱲᱟ, ᱟᱸᱡᱚᱢ ᱞᱟᱝ᱾ ᱚ᱾ ᱪᱟᱹᱨᱤᱛ ᱠᱚᱢ, ᱪᱟᱹᱨᱤᱛ ᱠᱚᱢ, ᱪᱟᱹᱨᱤᱛ ᱠᱚᱢ᱾ No, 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 no. ᱤᱭᱟᱹ, ᱟᱞᱚᱢ ᱦᱩᱣᱟᱹᱧᱟ, ᱱᱤᱛᱚᱜ ᱫᱚ ᱦᱟᱯᱮ ᱧᱮᱞ ᱦᱚᱪᱚᱣᱟᱹᱧ ᱢᱮ᱾ ᱦᱮᱡ, ᱤᱧ ᱫᱚ ᱚᱠᱟᱨᱤᱧ ᱦᱚᱦᱚᱣᱟᱢ ᱠᱟᱱᱟ? ᱟᱢ ᱦᱚᱸ ᱟᱞᱚᱢ ᱦᱚᱦᱚᱣᱟᱹᱧᱟ, ᱦᱟᱯᱮ ᱠᱚᱭᱚᱜ ᱜᱮ ᱵᱟᱢ ᱧᱮᱞᱤᱧ ᱠᱟᱱᱟ᱾ ᱤᱧ ᱫᱚ ᱫᱚ ᱵᱟᱹᱧ ᱦᱚᱦᱚᱣᱟᱢ ᱠᱟᱱᱟ᱾ ᱤᱧ ᱢᱮᱛᱟᱢ ᱠᱟᱱᱟ ᱥᱮ ᱟᱞᱚᱢ ᱦᱚᱦᱚᱣᱟᱹᱧᱟ᱾ ᱫᱤᱱ ᱥᱟᱨᱟ ᱜᱟᱹᱫᱩᱡ ᱨᱮᱜᱮ ᱛᱟᱦᱮᱱ᱾ ᱭᱟ, ᱤᱧᱤᱧ ᱢᱮᱛᱟᱢ ᱠᱟᱱᱟ ᱥᱮ ᱠᱚᱭᱚᱜ ᱠᱟᱜ, ᱤᱧ ᱫᱚ ᱛᱤᱨᱤᱧ ᱜᱟᱹᱫᱩᱡᱮᱫ ᱢᱮ? ᱱᱚᱜᱼᱚᱭ ᱵᱟᱱᱟᱨ ᱛᱤ ᱵᱟᱢ ᱧᱮᱞᱮᱫ ᱛᱤᱧᱟ? ᱭᱟ, ᱤᱧ ᱦᱚᱸᱛᱚᱧ, ᱟᱢ ᱫᱚ ᱵᱟᱢ ᱜᱟᱹᱫᱩᱡ ᱠᱮᱫ᱾ ᱭᱟ, ᱤᱧ ᱫᱚ ᱚᱠᱟᱨᱤᱧ ᱜᱟᱹᱫᱩᱡ ᱢᱮ? ᱚᱠᱟ ᱠᱷᱚᱱ ᱦᱟᱱᱛᱮᱧ ᱠᱚᱭᱚᱜ ᱟᱠᱟᱫ ᱛᱟᱦᱮᱸᱫ᱾ ᱚᱠᱟ ᱥᱮᱱ ᱨᱮ ᱪᱤᱞᱤ ᱜᱚᱲᱚᱢ ᱠᱩᱲᱤ ᱦᱤᱡᱩᱜ ᱠᱟᱱᱟ? ᱚᱠᱚᱭᱮ ᱜᱟᱹᱫᱩᱡ ᱠᱮᱫ ᱞᱟᱝ? ᱮ ᱵᱟᱹᱵᱩ, ᱱᱚᱰᱮ ᱫᱚ ᱪᱮᱫ ᱵᱤᱱ ᱪᱤᱠᱟᱹᱭᱮᱜᱼᱟ? ᱮ ᱜᱚᱲᱚᱢ ᱵᱩᱲᱦᱤ, ᱭᱟ ᱞᱟᱹᱭᱟᱭ ᱢᱮ᱾ ᱟᱹᱞᱤᱧ ᱫᱚ ᱱᱚᱰᱮ ᱟᱲᱟᱜ ᱥᱤᱫ ᱞᱤᱧ ᱦᱮᱡ ᱟᱠᱟᱱᱟ᱾ ᱟᱲᱟᱜ ᱥᱤᱫ ᱞᱤᱧ ᱦᱮᱡ ᱟᱠᱟᱱᱟ᱾ ᱱᱚᱜᱼᱚᱭ ᱫᱚ ᱟᱹᱰᱤ ᱪᱮᱦᱨᱟ ᱟᱲᱟᱜ ᱟᱠᱟᱱᱟ᱾ ᱟᱲᱟᱜ ᱥᱤᱫ ᱞᱤᱧ ᱦᱮᱡ ᱟᱠᱟᱱᱟ ᱜᱚᱲᱚᱢ ᱵᱩᱲᱦᱤ᱾ ᱛᱤᱥ ᱠᱷᱚᱱ ᱱᱚᱰᱮ ᱫᱚ ᱟᱲᱟᱜ ᱮᱱᱟ? ᱛᱤᱥ ᱠᱷᱚᱱ ᱟᱲᱟᱜ ᱚᱢᱚᱱ ᱮᱱᱟ? ᱦᱳᱭ᱾ ᱱᱚᱰᱮ ᱫᱚ, ᱢᱟᱱᱮ, ᱚᱱᱟ, ᱱᱚᱣᱟ ᱚᱲᱟᱜ ᱨᱤᱱᱤᱡ ᱠᱩᱲᱤ ᱜᱤᱫᱽᱨᱟᱹ ᱡᱟᱦᱟᱸ ᱛᱤᱥ ᱠᱷᱚᱱᱮ ᱡᱩᱣᱟᱹᱱ ᱮᱱᱟ, ᱤᱱ ᱦᱤᱞᱳᱜ ᱠᱷᱚᱱ᱾ ᱟᱨ ᱤᱱᱟᱹ ᱦᱤᱞᱳᱜ ᱠᱷᱚᱱ ᱜᱮ ᱱᱚᱰᱮ ᱢᱟ ᱟᱲᱟᱜ ᱚᱢᱚᱱ ᱟᱠᱟᱱ᱾ ᱟᱫᱚ ᱪᱮᱫ ᱤᱧ ᱢᱮᱱᱮᱫ ᱛᱟᱦᱮᱱ, ᱥᱮᱛᱟᱜ ᱟᱹᱭᱩᱵ ᱫᱤᱱ ᱜᱮ ᱱᱚᱛᱮ ᱨᱮᱜᱮ ᱪᱷᱤᱸᱰᱟᱹᱣ ᱦᱚᱴᱚ ᱠᱟᱜ ᱠᱟᱱᱟ ᱥᱮ᱾ ᱪᱷᱤᱸᱰᱟᱹᱣ ᱢᱮᱱ ᱫᱚ ᱦᱟᱱᱟ ᱠᱚ? ᱦᱳᱭ, ᱦᱟᱱᱟ ᱠᱚ᱾ ᱢᱟᱱᱮ 1 ᱱᱚᱢᱵᱚᱨ, 2 ᱱᱚᱢᱵᱚᱨ ᱠᱚ? ᱦᱳᱭ, ᱦᱳᱭ, ᱚᱱᱟ ᱠᱚᱜᱮ᱾ ᱟᱭ, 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 ᱫᱩᱲᱩᱵ ᱢᱮ, ᱫᱩᱲᱩᱵ ᱢᱮ, ᱫᱩᱲᱩᱵ ᱢᱮ᱾ ᱭᱟ, ᱫᱩᱲᱩᱵ᱾ ᱦᱳᱭ, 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 ᱫᱩᱲᱩᱵ ᱢᱮ᱾ ᱟᱫᱚ ᱜᱚᱲᱚᱢ ᱵᱩᱰᱷᱤ, ᱚᱱᱟ ᱢᱟ ᱴᱷᱤᱠ ᱠᱟᱛᱷᱟ ᱜᱮ ᱡᱮ᱾ ᱳᱭ, ᱟᱞᱚᱢ ᱟᱹᱲᱤᱥᱚᱜ ᱛᱟᱞᱟᱝᱟ, ᱫᱩᱞᱟᱹᱲ ᱵᱟᱠᱷᱨᱟ ᱫᱚ ᱥᱟᱦᱟᱣ ᱦᱩᱭᱩᱜ ᱜᱮᱭᱟ, ᱵᱩᱡᱷᱟᱹᱣ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱜᱚᱲᱚᱢ ᱵᱩᱰᱷᱤ, ᱚᱠᱟ ᱥᱮᱱ ᱪᱟᱞᱟᱜ ᱠᱟᱛᱷᱟ ᱫᱚ ᱥᱮᱱᱚᱜ ᱵᱤᱱ ᱵᱩᱰᱷᱤ᱾ ᱟᱨ ᱱᱚᱛᱮ ᱵᱩᱰᱷᱤ ᱟᱭᱳ᱾ ᱟᱲᱟᱜ ᱞᱤᱧ ᱥᱤᱫᱮᱜᱼᱟ ᱱᱚᱛᱮ ᱨᱮ᱾ ᱥᱤᱫᱮᱜᱼᱟ ᱞᱤᱧ ᱱᱚᱛᱮ ᱨᱮᱫᱚ᱾ ᱟᱫᱚ ᱱᱚᱛᱮ ᱨᱮᱜᱮ ᱦᱩᱱᱟᱹᱝ ᱤᱧ ᱪᱷᱤᱸᱰᱟᱹ ᱵᱟᱲᱟ ᱠᱟᱛᱮ ᱪᱟᱞᱟᱣ ᱠᱚᱜᱼᱟ᱾ ᱵᱟᱝᱟ, ᱵᱩᱰᱷᱤ ᱟᱭᱳ᱾ ᱦᱟᱱᱛᱮ ᱨᱮ, ᱦᱟᱱᱛᱮ ᱨᱮ, ᱵᱩᱰᱷᱤ ᱟᱭᱳ, ᱦᱟᱱᱛᱮ ᱥᱮᱱᱚᱜ ᱵᱤᱱ᱾ ᱚᱱᱟ ᱰᱮᱨᱮᱱ ᱰᱷᱚᱨᱟ ᱥᱮᱱ ᱨᱮ᱾ ᱚᱱᱟ ᱢᱟᱹᱱᱢᱤ ᱜᱩᱨᱤᱡ ᱠᱷᱚᱛ ᱠᱚᱨᱮᱱᱟᱜ ᱢᱟ ᱟᱲᱟᱜ ᱢᱟ ᱥᱤᱵᱤᱞ ᱜᱮᱭᱟ, ᱟᱫᱚ ᱢᱟ᱾ ᱦᱮᱸ, ᱴᱷᱤᱠ, ᱴᱷᱤᱠ ᱜᱮᱭᱟ, ᱴᱷᱤᱠ ᱜᱮᱭᱟ᱾ ᱫᱩ, ᱫᱩ, ᱫᱩ᱾ ᱦᱳᱭ, ᱟᱲᱟᱜ ᱞᱤᱧ ᱥᱤᱫ ᱦᱚᱪᱚ ᱟᱹᱞᱤᱧ᱾ ᱭᱟ, ᱟᱞᱚᱢ ᱟᱹᱲᱤᱥᱚᱜ ᱛᱟᱞᱟᱝᱟ ᱭᱟ᱾ ᱢᱟᱹᱱᱢᱤ ᱜᱩᱨᱤᱡ, ᱚᱱᱟ ᱯᱟᱹᱭᱠᱷᱟᱱᱟ ᱛᱤᱧ ᱟᱹᱜᱩ ᱠᱮᱫ ᱢᱮᱭᱟ᱾ ᱵᱩᱡᱷᱟᱹᱣ? ᱭᱟ, ᱫᱩᱞᱟᱹᱲ ᱠᱷᱟᱹᱛᱤᱨ ᱡᱚᱛᱚᱣᱟᱜ ᱪᱤᱠᱟ ᱦᱩᱭᱩᱜᱼᱟ, ᱴᱷᱤᱠᱟᱹ ᱫᱟᱲᱮᱭᱟᱜ ᱠᱟᱱ ᱜᱤᱭᱟᱹᱧ᱾ ᱴᱷᱤᱠ ᱜᱮᱭᱟ, ᱩᱱᱤ ᱵᱩᱰᱷᱤᱭᱟᱜ ᱛᱮᱦᱮᱧ ᱡᱤ ᱡᱤ ᱛᱮᱞᱟᱝ ᱛᱟᱦᱮᱱᱟ᱾ ᱡᱟᱦᱟᱸ ᱜᱮ ᱟᱫᱚᱢ ᱪᱤᱠᱟᱹᱭᱟ, ᱫᱩᱞᱟᱹᱲ ᱠᱷᱟᱹᱛᱤᱨ ᱢᱟ᱾ ᱱᱚᱸᱰᱮ ᱠᱷᱚᱡ ᱟᱨ ᱵᱷᱟᱹᱜᱤ ᱡᱟᱭᱜᱟ ᱵᱟᱹᱱᱩᱜᱼᱟ, ᱵᱩᱡᱷᱟᱹᱣ᱾ ᱮᱴᱟᱜ ᱠᱚᱨᱮ ᱫᱚ ᱡᱚᱛᱚ ᱠᱚ ᱱᱚᱣᱟ ᱠᱚᱜᱮ ᱥᱯᱮᱥᱟᱞ ᱡᱟᱭᱜᱟ ᱫᱚ᱾ ᱵᱮᱥ ᱡᱟᱭᱜᱟ ᱱᱚᱸᱰᱮ ᱠᱷᱟᱹᱞᱤ ᱵᱩᱰᱷᱤ ᱜᱮ ᱦᱮᱡ ᱮᱱᱟ, ᱮᱴᱟᱜ ᱦᱚᱲ ᱫᱚ ᱵᱟᱠᱚ ᱦᱤᱡᱩᱜᱼᱟ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱢᱟ ᱞᱟᱝ, ᱴᱷᱤᱠ ᱜᱮᱭᱟ, ᱴᱷᱤᱠ ᱜᱮᱭᱟ, ᱫᱩᱥᱨᱟᱹ, ᱫᱩᱥᱨᱟᱹ ᱞᱟᱝ ᱩᱭᱩᱝ ᱵᱟᱲᱟ᱾ ᱠᱚᱭᱚᱜ ᱠᱚᱭᱚᱜ ᱛᱮ ᱦᱚᱴᱚᱜ ᱠᱚᱛᱤᱧ ᱡᱷᱟᱹᱞ ᱪᱟᱵᱟᱭᱮᱱᱟ᱾ ᱭᱟ, ᱟᱢ ᱫᱚ ᱥᱟᱹᱨᱤ ᱜᱮᱢ ᱠᱟᱛᱷᱟ ᱟᱠᱟᱱᱟ ᱥᱮ ᱠᱷᱟᱹᱞᱤ ᱠᱷᱟᱹᱞᱤ ᱜᱮ ᱱᱚᱰᱮ ᱧᱟᱯᱟᱢᱚᱜ ᱫᱚ, ᱦᱮᱸ? ᱭᱟ, ᱥᱟᱹᱨᱤ ᱜᱤᱧ ᱠᱟᱛᱷᱟ ᱟᱠᱟᱱᱟ ᱭᱟ, ᱪᱮᱫ ᱮᱢ ᱞᱟᱹᱭᱟ, ᱱᱚᱜᱼᱚᱭ ᱵᱮᱲᱟ ᱠᱚᱭ ᱦᱟᱹᱥᱩᱨ ᱪᱟᱵᱟᱭᱮᱱᱟ, ᱟᱹᱭᱩᱵ ᱤᱫᱤᱭᱮᱱᱟ, ᱵᱩᱡᱷᱟᱹᱣ᱾ ᱭᱟ, ᱢᱤᱫᱴᱟᱝ ᱪᱟᱸᱫᱚ ᱩᱱᱩᱢ ᱠᱟᱛᱮᱫ ᱟᱨ ᱢᱤᱫᱴᱟᱝ ᱪᱟᱸᱫᱚᱭ ᱨᱟᱠᱟᱵ ᱮᱱ ᱫᱚ᱾ ᱟᱡᱤᱡ ᱡᱚᱴᱟᱣ ᱨᱟᱠᱟᱵ ᱮᱱ ᱜᱮᱭᱟ ᱵᱟᱭᱟ᱾ ᱟᱫᱚ? ᱢᱮᱱᱠᱷᱟᱱ ᱪᱮᱫ ᱞᱟᱝ ᱪᱤᱠᱟᱹᱭᱟ ᱢᱟᱥᱮ? ᱩᱱᱤ ᱠᱟᱹᱴᱤᱡ ᱛᱟᱞᱟᱝ, ᱢᱮᱱᱫᱚ ᱠᱟᱹᱴᱤᱡ ᱠᱟᱹᱢᱤ ᱠᱚ ᱦᱮᱱᱟᱜ ᱠᱷᱟᱹᱛᱤᱨ ᱯᱟᱞᱮ ᱵᱟᱭ ᱦᱤᱡᱩᱜ ᱠᱟᱱᱟ᱾ ᱦᱤᱡᱩᱜ ᱜᱮᱭᱟᱭ ᱦᱟᱸᱜ, ᱵᱩᱡᱷᱟᱹᱣ᱾ ᱟᱢ ᱟᱨ ᱡᱟᱹᱥᱛᱤ ᱟᱞᱚᱢ ᱞᱟᱹᱭᱟᱹᱧᱟ᱾ ᱦᱮᱸ᱾ ᱡᱟᱦᱟᱸ ᱦᱩᱭᱱᱟ, ᱦᱩᱭᱱᱟ, ᱦᱮᱱᱟᱝ ᱨᱤᱱᱤᱡ ᱪᱟᱸᱫᱚ ᱱᱤᱛᱚᱜ ᱩᱱᱩᱢ ᱠᱟᱛᱮ ᱮᱴᱟᱜᱤᱡ ᱪᱟᱸᱫᱚᱭ ᱚᱰᱚᱠᱮᱱᱟ᱾ ᱤᱧ ᱫᱚ ᱤᱱᱟᱹᱜ ᱜᱤᱧ ᱛᱟᱺᱜᱤ ᱫᱟᱲᱮᱭᱟᱜᱼᱟ, ᱟᱢ ᱫᱚ ᱛᱟᱞᱟᱝ ᱢᱟ ᱛᱟᱺᱜᱤ ᱠᱷᱟᱱ ᱛᱟᱺᱜᱤᱭᱟ᱾ ᱡᱟᱹᱯᱤᱫ ᱥᱟᱱᱟᱭᱮᱫ ᱢᱮᱭᱟ ᱥᱮ ᱪᱮᱫ? ᱭᱟ, ᱟᱹᱭᱩᱵ ᱮᱱᱟ, ᱟᱫᱚ ᱵᱟᱢ ᱡᱟᱹᱯᱤᱫᱟ? ᱴᱷᱤᱠ ᱜᱮᱭᱟ, ᱟᱞᱚᱢ ᱵᱷᱟᱹᱵᱤᱜ ᱛᱟᱞᱟᱝᱟ, ᱦᱮᱸ? ᱡᱟᱹᱯᱤᱫ ᱠᱷᱟᱱᱮᱢ ᱡᱟᱹᱯᱤᱫᱟ, ᱵᱚᱨᱚᱝ ᱱᱚᱰᱮ ᱞᱟᱝ ᱜᱤᱛᱤᱡ ᱡᱤᱨᱟᱹᱜᱼᱟ, ᱤᱱᱟᱹ ᱛᱟᱭᱚᱢ ᱡᱟᱦᱟᱱᱟᱜ ᱦᱩᱭᱩᱜᱼᱟ᱾ ᱱᱚᱣᱟ ᱥᱟᱵ᱾ ᱵᱚᱥᱛᱟ? ᱵᱚᱥᱛᱟ ᱱᱚᱰᱮ ᱞᱟᱝ ᱟᱴᱮᱫᱟ, ᱵᱩᱡᱷᱟᱹᱣ᱾ ᱚᱦᱚ, ᱵᱚᱥᱛᱟ ᱞᱟᱝ ᱟᱴᱮᱫᱟ, ᱵᱟᱝ? ᱦᱳᱭ, ᱵᱚᱥᱛᱟ ᱞᱟᱝ ᱟᱴᱮᱫᱟ, ᱱᱚᱰᱮ ᱟᱴᱮᱫ ᱛᱟᱞᱟᱝ᱾ ᱟᱫᱚ ᱜᱤᱛᱤᱡ ᱡᱤᱨᱟᱹᱣ ᱢᱟ ᱫᱚᱨᱠᱟᱨ ᱜᱮ ᱥᱮ? ᱦᱳᱭ, ᱦᱳᱭ, ᱦᱮᱸ? ᱦᱳᱭ, ᱦᱳᱭ᱾ ᱜᱤᱛᱤᱡ ᱡᱤᱨᱟᱹᱣ ᱫᱚᱨᱠᱟᱨ ᱜᱮ᱾ ᱴᱷᱤᱠ ᱜᱮᱭᱟ, ᱱᱚᱰᱮ ᱜᱮ ᱛᱟᱦᱞᱮ᱾ ᱪᱮᱫ ᱮᱢ ᱪᱚᱢᱠᱟᱜ ᱠᱟᱱᱟ? ᱭᱟ, ᱵᱚᱥᱛᱟ ᱥᱟᱞᱟᱜ ᱛᱮ ᱟᱢ ᱠᱷᱟᱱᱛᱟ ᱦᱚᱸᱢ ᱟᱹᱜᱩ ᱟᱠᱟᱫᱼᱟ? ᱭᱟ, ᱵᱟᱢ ᱟᱹᱜᱩᱭ ᱛᱮ ᱪᱤᱠᱟᱹᱜᱼᱟ ᱢᱟᱥᱮ? ᱤᱧᱤᱧ ᱵᱟᱲᱟᱭᱟ ᱩᱱᱤ ᱠᱟᱹᱴᱤᱡ ᱮ ᱦᱤᱲᱤᱧ ᱧᱚᱜ ᱜᱮᱭᱟᱭ᱾ ᱟᱫᱚ ᱯᱟᱞᱮ ᱦᱤᱲᱤᱧ ᱠᱟᱜ ᱠᱷᱟᱱ, ᱟᱫᱚ ᱚᱱᱟ ᱡᱤᱨᱟᱹ ᱠᱟᱹᱴᱤᱡ ᱛᱟᱞᱟᱝ ᱱᱚᱰᱮ ᱞᱟᱝ ᱡᱤᱨᱟᱹᱣ ᱧᱚᱜᱚᱜᱼᱟ, ᱤᱱᱟᱹ ᱛᱟᱭᱚᱢ ᱦᱟᱸᱜ ᱩᱱᱤ ᱦᱤᱡᱩᱜ ᱜᱮᱭᱟᱭ ᱯᱟᱞᱮ ᱧᱮᱯᱮᱞ᱾ ᱛᱟ ᱢᱟᱱᱮ ᱟᱢ ᱫᱚᱢ ᱠᱚᱱᱯᱷᱟᱨᱢ ᱜᱮᱭᱟ ᱩᱱᱤ ᱫᱚ ᱱᱟᱦᱟᱜ ᱠᱟᱹᱴᱤᱡ ᱮ ᱞᱮᱴ ᱜᱮᱭᱟ, ᱵᱟᱝᱠᱷᱟᱱ ᱫᱚ ᱱᱟᱦᱟᱜ ᱦᱤᱲᱤᱧ ᱜᱮᱭᱟᱭ? ᱦᱳᱭ᱾ ᱛᱟ ᱢᱟᱱᱮ ᱟᱞᱟᱝ ᱱᱚᱰᱮ ᱜᱚᱴᱟ ᱧᱤᱫᱟᱹ ᱦᱚᱨᱦᱚ ᱦᱩᱭ ᱟᱞᱟᱝᱟ᱾ ᱡᱟᱦᱟᱸ ᱛᱤᱨᱮ ᱦᱤᱡᱩᱜᱼᱟ ᱤᱱᱟᱹᱜ ᱫᱷᱟᱹᱵᱤᱡ᱾ ᱛᱟ ᱵᱮᱥ ᱴᱷᱤᱠ ᱜᱮᱭᱟ ᱱᱟᱦᱟᱜ, ᱱᱚᱰᱮ ᱛᱮᱦᱮᱧ ᱥᱤᱠᱲᱤᱡ ᱴᱷᱮᱱ ᱫᱚᱢ ᱠᱷᱟᱞ ᱦᱚᱪᱚᱭᱤᱧᱟ ᱪᱮᱛᱟ, ᱡᱟᱧ ᱵᱩᱡᱷᱟᱹᱣ ᱠᱮᱭᱟ᱾ ᱵᱟᱝᱟ, ᱵᱟᱝᱟ, ᱪᱚᱞᱚ ᱞᱟᱝ ᱜᱤᱛᱤᱡ ᱡᱤᱨᱟᱹᱣ ᱧᱚᱜ ᱠᱟᱱᱟ᱾ ᱟᱫᱚᱢ ᱪᱤᱠᱟᱹᱭᱟ, ᱦᱮᱡ ᱢᱟᱧ ᱦᱮᱡ ᱴᱷᱤᱠ ᱟᱠᱟᱱᱟ, ᱯᱷᱟᱥᱟᱣ ᱮᱱᱟᱹᱧ ᱟᱫᱚ᱾ ᱮᱭ, ᱵᱮᱨᱮᱫ ᱮᱱᱟ, ᱵᱮᱨᱮᱫ ᱮᱱᱟ, ᱵᱮᱨᱮᱫ ᱮᱱᱟ, ᱵᱮᱨᱮᱫ ᱮᱱᱟ᱾ ᱪᱤᱞᱤ? ᱪᱤᱞᱤ? ᱮᱭ, ᱚᱠᱟ ᱥᱮᱫ ᱨᱮ ᱥᱮᱛᱟ ᱠᱚ ᱥᱮ ᱪᱤᱞᱤ ᱠᱚᱠᱚ ᱨᱟᱜ ᱜᱮᱭᱟ? ᱭᱟ, ᱵᱚᱛᱚᱨ ᱜᱤᱧ ᱵᱩᱡᱷᱟᱹᱣᱮᱫᱼᱟ, ᱭᱟ᱾ ᱭᱟ, ᱧᱤᱫᱟᱹ ᱫᱚ ᱥᱮᱛᱟ ᱫᱚᱠᱚ ᱨᱟᱜ ᱜᱮᱭᱟ᱾ ᱦᱮᱸ? ᱵᱷᱚᱠᱨᱟᱜ ᱜᱮᱭᱟ ᱠᱚ, ᱵᱷᱩ ᱵᱷᱩᱜ ᱜᱮᱭᱟ ᱠᱚ, ᱵᱩᱡᱷᱟᱹᱣ᱾ ᱵᱷᱩ ᱵᱷᱩ ᱫᱮ ᱵᱟᱝᱟ, ᱵᱷᱩᱛ ᱠᱚ ᱨᱟᱜᱮᱜᱼᱟ ᱪᱮᱛᱟ᱾ ᱵᱷᱩᱛ? ᱵᱷᱩᱛ ᱠᱚ ᱨᱟᱜᱮᱜᱼᱟ, ᱭᱟ᱾ ᱵᱷᱩᱛ? ᱦᱳᱭ᱾ ᱭᱟ, ᱟᱸᱡᱚᱢ ᱢᱮ, ᱵᱷᱩᱛ ᱫᱚ ᱵᱟᱝᱟ, ᱵᱩᱡᱷᱟᱹᱣ᱾ ᱟᱫᱚ? ᱵᱷᱩᱛ ᱫᱚ ᱵᱟᱝᱟ, ᱥᱮᱛᱟ ᱜᱮᱠᱚ ᱵᱚᱠᱨᱟᱜ ᱠᱟᱱᱟ᱾ ᱱᱩᱠᱩ ᱥᱮᱛᱟ ᱧᱤᱫᱟᱹ ᱵᱮᱲᱟ ᱫᱚᱠᱚ ᱵᱚᱠᱨᱟᱣ ᱵᱟᱲᱟᱜ ᱜᱮᱭᱟ, ᱵᱩᱡᱷᱟᱹᱣ᱾ ᱟᱢ ᱟᱞᱚᱢ ᱮᱴᱠᱮᱴᱚᱬᱮ ᱟᱞᱚᱢ ᱥᱤᱨᱡᱟᱹᱣᱟ ᱱᱚᱰᱮ, ᱟᱢ ᱜᱤᱛᱤᱡ ᱢᱮ ᱟᱨᱟᱢ ᱥᱮ᱾ ᱟᱞᱟᱝ ᱦᱟᱸᱜ ᱱᱤᱦᱟᱹᱛᱤ ᱦᱤᱡᱩᱜ ᱜᱮᱭᱟ᱾ ᱜᱚᱲᱚᱢ ᱠᱩᱲᱤ ᱦᱤᱡᱩᱜ ᱜᱮᱭᱟᱭ ᱦᱟᱸᱜ, ᱨᱚᱯᱚᱲ ᱜᱮᱭᱟᱞᱟᱝ ᱦᱮᱸ᱾ ᱟᱪᱪᱷᱟ, ᱪᱚᱞᱚ, ᱢᱟ ᱪᱚᱞᱚ᱾ ᱛᱚᱵᱮ ᱞᱟᱝ ᱜᱤᱛᱤᱡ ᱞᱮᱱ ᱜᱮ᱾ ᱪᱚᱞᱚ, ᱪᱚᱞᱚ᱾ ᱪᱚᱞᱚ᱾ ᱦᱳᱭ, ᱱᱚᱝᱠᱟ ᱦᱟᱹᱲᱩᱵ ᱠᱟᱹᱧ ᱢᱮ, ᱵᱟᱠᱷᱟᱡ ᱵᱚᱛᱚᱨᱮᱢ ᱵᱩᱡᱷᱟᱹᱣᱟ ᱦᱟᱸᱜ᱾ ᱦᱳᱭ᱾ ᱟᱪᱪᱷᱟ᱾ No, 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 no. ᱵᱷᱩᱛ, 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 ᱭᱟ, ᱵᱷᱩᱛ, ᱵᱷᱩᱛ, ᱵᱷᱩᱛ᱾ ᱵᱷᱩᱛ ᱠᱚᱫᱚ ᱵᱟᱝ᱾ ᱵᱷᱩᱛ ᱠᱚᱫᱚ ᱵᱟᱝ᱾ ᱪᱤᱞᱤ ᱵᱷᱩᱛ? ᱭᱟ, ᱥᱮᱛᱟ᱾ ᱮ, ᱵᱩᱰᱷᱤ, ᱟᱨᱦᱚᱸ ᱵᱤᱱ ᱦᱮᱡ ᱮᱱᱟ᱾ ᱮ ᱵᱟᱹᱵᱩ, ᱟᱹᱵᱤᱱ ᱫᱚ ᱤᱧ ᱫᱚ ᱥᱩᱠ ᱛᱮᱫᱚ ᱵᱤᱱ ᱴᱟᱺᱰᱤ ᱦᱚᱪᱚ ᱟᱹᱧᱟ ᱥᱮ ᱵᱟᱝᱟ, ᱢᱟᱥᱮ ᱞᱟᱹᱭ ᱵᱤᱱ? ᱟᱫᱚ ᱟᱹᱞᱤᱧ ᱫᱚ ᱪᱮᱫ ᱞᱤᱧ ᱥᱟᱵ ᱫᱟᱨᱟᱢ ᱠᱟᱜ ᱢᱮᱛᱮ? ᱥᱟᱵ ᱫᱟᱨᱟᱢ ᱫᱚ ᱵᱟᱝ, ᱤᱧᱟᱹᱜ ᱡᱟᱭᱜᱟ ᱜᱮᱵᱤᱱ ᱠᱷᱟᱨᱟᱯ ᱪᱟᱵᱟ ᱠᱮᱫ ᱛᱤᱧᱟ᱾ ᱪᱤᱠᱟᱹ? ᱫᱤᱱ ᱜᱮᱵᱤᱱ ᱦᱚᱨᱚᱵᱚᱨᱚ ᱠᱮᱫᱤᱧ, ᱦᱚᱞᱟ ᱥᱮᱛᱟᱜ ᱠᱷᱚᱱᱤᱧ ᱧᱮᱞᱮᱫ ᱵᱤᱱᱟ, ᱱᱚᱰᱮ ᱜᱮᱵᱤᱱ ᱚᱸᱵᱟᱜ ᱟᱠᱟᱱᱟ, ᱚᱸᱵᱟᱜ ᱟᱠᱟᱱᱟ᱾ ᱵᱟᱝ ᱫᱚ᱾ ᱮ ᱵᱩᱰᱷᱤ ᱟᱭᱳ, ᱟᱸᱡᱚᱢ ᱵᱤᱱ, ᱟᱲᱟᱜ ᱤᱫᱤ ᱦᱚᱞᱟ ᱵᱟᱹᱞᱤᱧ ᱥᱤᱫ ᱪᱟᱵᱟ ᱞᱮᱫᱼᱟ, ᱵᱩᱡᱷᱟᱹᱣ? ᱛᱚ ᱚᱱᱟ ᱠᱷᱟᱹᱛᱤᱨ ᱦᱚᱞᱟ ᱫᱚ ᱱᱚᱰᱮ ᱜᱮᱞᱤᱧ ᱜᱤᱛᱤᱡ ᱡᱤᱨᱟᱹᱣᱮᱱᱟ, ᱠᱷᱟᱱᱛᱟ ᱠᱚᱞᱤᱧ ᱟᱹᱜᱩ ᱞᱮᱫᱼᱟ᱾ ᱟᱫᱚ ᱛᱮᱦᱮᱧ ᱦᱟᱸᱜ ᱥᱤᱫ ᱪᱟᱵᱟ ᱠᱟᱛᱮᱫ ᱞᱤᱧ ᱥᱮᱱᱚᱜᱼᱟ᱾ ᱟᱫᱚ ᱟᱲᱟᱜ ᱥᱤᱫᱮᱜᱼᱟ ᱵᱤᱱ, ᱢᱤᱫ ᱧᱤᱫᱟᱹ ᱵᱤᱱ ᱥᱤᱫᱮᱜᱼᱟ, ᱟᱨᱦᱚᱸ ᱛᱮᱦᱮᱧ ᱵᱤᱱ ᱥᱤᱫ ᱛᱟᱨᱟᱭᱟ᱾ ᱵᱟᱭ ᱪᱟᱵᱟᱜ ᱠᱟᱱᱟ, ᱵᱟᱭ ᱪᱟᱵᱟᱜ ᱠᱟᱱᱟ, ᱥᱤᱫᱮᱫ ᱜᱮᱭᱟᱞᱤᱧ ᱱᱚᱱ ᱥᱴᱚᱯ᱾ ᱥᱤᱫᱮᱫ ᱜᱮᱭᱟᱞᱤᱧ᱾ ᱟᱫᱚ ᱤᱧ ᱫᱚ ᱚᱠᱟᱨᱤᱧ ᱴᱟᱺᱰᱤᱭᱟ, ᱞᱟᱹᱭᱟᱹᱧ ᱵᱤᱱ᱾ ᱱᱚᱰᱮ ᱫᱚ ᱵᱟᱝᱟ, ᱱᱚᱰᱮ ᱫᱚ ᱵᱟᱝᱟ ᱵᱩᱰᱷᱤ ᱟᱭᱳ, ᱚᱱᱛᱮ ᱥᱮᱱᱚᱜ ᱵᱤᱱ ᱥᱮ ᱫᱩ᱾ ᱭᱟ, ᱱᱩᱭ ᱵᱩᱰᱷᱤ ᱫᱚ ᱚᱱᱟ ᱰᱨᱮᱱ ᱰᱷᱚᱰᱟ ᱥᱮᱱ ᱵᱷᱮᱡᱟ ᱠᱟᱭ ᱢᱮ ᱥᱮ᱾ ᱫᱩ, ᱫᱩ ᱵᱩᱰᱷᱤ ᱟᱭᱳ, ᱚᱱᱛᱮ ᱦᱚᱲ ᱵᱟᱹᱱᱩᱜ ᱠᱚᱣᱟ ᱫᱩ᱾ ᱦᱳᱭ᱾ ᱟᱹᱵᱤᱱ ᱡᱟᱞ ᱪᱟᱴᱟᱜ ᱠᱚᱫᱚ ᱵᱟᱹᱵᱤᱱ ᱜᱟᱱᱚᱜᱼᱟ᱾ ᱵᱚᱦᱚᱜ ᱠᱚᱨᱮᱧ ᱛᱤᱨᱯᱤ ᱟᱬᱜᱚ ᱟᱹᱵᱤᱱ ᱦᱟᱸᱜ ᱤᱧ ᱵᱩᱡᱷᱟᱹᱣ ᱦᱚᱪᱚ ᱵᱤᱱᱟ᱾ ᱵᱚᱨᱚ ᱵᱚᱨᱚ ᱠᱤᱫᱤᱧᱟ ᱠᱤᱱ᱾ ᱵᱟᱭ ᱜᱟᱱᱚᱜ ᱜᱮᱭᱟ᱾ ᱮᱭᱟ, ᱵᱩᱰᱷᱤ ᱟᱭᱳ ᱢᱟᱭ ᱞᱟᱹᱭᱮᱜᱼᱟ, ᱵᱚᱦᱚᱜ ᱠᱚᱨᱮ ᱪᱤᱰᱤᱨ ᱟᱞᱟᱝᱟᱭ᱾ ᱰᱨᱮᱱ ᱰᱷᱚᱰᱟ ᱥᱮᱫ ᱨᱮᱫᱚ ᱵᱟᱭ ᱪᱤᱰᱤᱨ ᱫᱟᱲᱮᱭᱟᱜ ᱠᱟᱱᱟ, ᱵᱚᱦᱚᱜ ᱨᱮ ᱪᱤᱰᱤᱨ᱾ ᱮᱭ, ᱦᱟᱯᱮ, ᱠᱷᱟᱱᱛᱟ ᱠᱚᱞᱟᱝ ᱥᱟᱢᱴᱟᱣ ᱞᱮᱜᱮ᱾ ᱵᱟᱝ ᱜᱟᱱᱚᱜ ᱜᱮᱭᱟ᱾ ᱵᱟᱭ ᱜᱟᱱᱚᱜ, ᱫᱮᱞᱟ, ᱫᱮᱞᱟ᱾ ᱛᱮᱦᱮᱧᱟᱜ ᱠᱟᱹᱢᱤ ᱫᱚ ᱱᱤᱝᱠᱟᱹ ᱜᱮ, ᱵᱟᱭ ᱜᱟᱱᱚᱜᱼᱟ᱾ ᱛᱮᱦᱮᱧᱟᱜ ᱠᱟᱹᱢᱤ ᱫᱚ ᱱᱤᱝᱠᱟᱹ ᱜᱮ᱾ ᱱᱤᱛᱚᱜ ᱫᱚ ᱜᱚᱲᱚᱢ ᱠᱩᱲᱤ ᱚᱲᱟᱜ ᱥᱤᱫᱷᱟᱹ ᱞᱟᱝ ᱥᱮᱱᱚᱜᱼᱟ, ᱵᱩᱡᱷᱟᱹᱣ? ᱥᱤᱫᱷᱟᱹ ᱚᱲᱟᱜ ᱞᱟᱝ ᱥᱮᱱᱚᱜᱼᱟ᱾ ᱥᱤᱫᱷᱟᱹ ᱚᱲᱟᱜ ᱞᱟᱝ ᱥᱮᱱᱚᱜ ᱛᱮ ᱢᱮᱛᱟᱭᱟᱞᱟᱝ, ᱢᱮᱛᱟᱭᱟᱞᱟᱝ ᱪᱮᱫ ᱠᱷᱟᱹᱛᱤᱨ ᱵᱟᱢ ᱦᱮᱡ ᱞᱮᱱᱟ? ᱯᱩᱨᱟᱹ ᱥᱮᱛᱟᱜ ᱠᱷᱚᱡ ᱱᱚᱜᱼᱚᱭ ᱟᱹᱭᱩᱵ ᱮᱱᱟ, ᱟᱹᱭᱩᱵ ᱠᱷᱚᱡ ᱟᱨᱦᱚᱸ ᱥᱮᱛᱟᱜ ᱮᱱᱟ, ᱟᱡᱟᱜ ᱫᱮᱠᱷᱟ ᱜᱮ ᱵᱟᱹᱱᱩᱜ᱾ ᱛᱷᱚᱲᱟ ᱵᱷᱟᱹᱜᱤ ᱵᱩᱰᱷᱤ ᱟᱭᱳ ᱦᱚᱦᱚᱣᱟᱜ ᱞᱟᱝ ᱛᱮ ᱡᱩᱫᱤ ᱵᱟᱭ ᱦᱚᱦᱚ ᱠᱮᱞᱟᱝᱟ, ᱟᱠᱚ ᱚᱲᱟᱜ ᱦᱚᱲ ᱛᱟᱱᱟᱜ ᱜᱮ ᱡᱩᱫᱤ ᱱᱚᱛᱮ ᱠᱚ ᱚᱰᱚᱠ ᱠᱚᱜᱼᱟ ᱦᱩᱱᱟᱹᱝ᱾ ᱚᱱᱟ ᱠᱟᱛᱷᱟ ᱫᱚ ᱵᱟᱝ, ᱤᱧ ᱞᱟᱹᱭ ᱡᱩᱫᱤ ᱵᱩᱰᱷᱤ ᱟᱭᱳ ᱥᱤᱨᱤᱭᱟᱥ ᱨᱮ ᱛᱟᱦᱮᱸ ᱠᱚᱜᱼᱟᱭ, ᱵᱤᱱ ᱧᱮᱞ ᱛᱮ ᱵᱤᱱ ᱧᱮᱞ ᱛᱮ ᱡᱩᱫᱤ ᱦᱮᱡ ᱠᱟᱛᱮ ᱱᱚᱰᱮ ᱛᱤᱨᱯᱤᱭᱟᱞᱟᱝᱟ᱾ ᱛᱤᱨᱯᱤᱭᱟᱞᱟᱝ ᱛᱚᱵᱮ ᱵᱩᱡᱷᱟᱹᱣ ᱢᱮ ᱛᱚᱵᱮ ᱚᱠᱟ ᱞᱮᱠᱟ, ᱢᱟᱱᱮ ᱚᱱᱟ ᱟᱡᱟᱜ ᱚᱱᱟ ᱪᱟᱹᱰᱨᱤ ᱛᱟᱞᱟᱝ ᱦᱩᱛᱩᱢ ᱠᱚᱜᱼᱟ ᱦᱩᱱᱟᱹᱝ᱾ ᱵᱟᱝ ᱡᱟᱦᱟᱸ ᱠᱟᱱ ᱜᱮ, ᱫᱮᱞᱟ ᱞᱟᱝ ᱪᱟᱞᱟᱜ ᱛᱚᱵᱮ᱾ ᱟᱞᱚᱢ ᱨᱟᱜᱟ, ᱟᱞᱚᱢ ᱨᱟᱜᱟ ᱭᱟ, ᱟᱞᱚᱢ ᱨᱟᱜᱟ᱾ ᱫᱮ, ᱱᱚᱣᱟ ᱠᱚᱧ ᱜᱚᱜᱟ ᱵᱚᱨᱚᱢ ᱤᱧ᱾ ᱟᱢ ᱞᱟᱹᱭ ᱢᱮᱥᱮ, ᱪᱮᱫ ᱩᱱᱟᱹᱜ ᱮᱢ ᱨᱟᱨᱟᱜ ᱠᱟᱱᱟ, ᱢᱟᱥᱮ ᱞᱟᱹᱭ ᱢᱮ? ᱦᱮᱸ? ᱪᱮᱫ ᱮᱢ ᱨᱟᱨᱟᱜ ᱠᱟᱱᱟ ᱩᱱᱟᱹᱜ ᱦᱮᱱᱟᱝ ᱠᱷᱚᱱ? ᱭᱟ, ᱟᱹᱰᱤ ᱡᱳᱨᱮ ᱮᱲᱮ ᱠᱮᱫ ᱞᱟᱝᱟᱭ ᱵᱩᱡᱷᱟᱹᱣ᱾ ᱟᱫᱚ ᱚᱱᱟ ᱢᱮᱱᱛᱮ ᱚᱱᱠᱟ ᱟᱫᱚᱢ ᱨᱟᱜᱟ? ᱟᱹᱰᱤ ᱡᱳᱨᱮ ᱮᱲᱮ ᱠᱮᱫ ᱞᱟᱝᱟᱭ, ᱞᱟᱹᱭ ᱞᱮᱫᱟᱭ ᱧᱮᱯᱮᱞᱚᱜᱼᱟᱭ, ᱢᱮᱱᱠᱷᱟᱱ ᱢᱤᱫ ᱧᱤᱫᱟᱹ ᱞᱟᱝ ᱜᱤᱛᱤᱡ ᱮᱱᱟ ᱨᱮᱸᱜᱮᱡ ᱛᱮ᱾ ᱵᱟᱠᱷᱟᱡ ᱢᱤᱫ ᱜᱤᱞᱟᱹᱥ ᱜᱟᱱ ᱫᱟᱜ ᱟᱹᱜᱩ ᱦᱚᱴᱚ ᱠᱟᱜ ᱢᱮ, ᱵᱟᱠᱷᱟᱡ ᱢᱤᱫ ᱵᱟᱹᱴᱤ ᱜᱟᱱ ᱫᱟᱠᱟ ᱟᱹᱜᱩ ᱦᱚᱴᱚ ᱟᱹᱞᱤᱧ ᱢᱮ᱾ ᱪᱮᱫ ᱦᱚᱸ ᱵᱟᱭ ᱟᱹᱜᱩ ᱦᱚᱴᱚᱣᱟᱜ ᱞᱟᱝᱟ᱾ ᱤᱱᱠᱟᱹ ᱜᱮᱞᱟᱝ, ᱵᱟᱠᱷᱟᱡ ᱢᱩᱥᱨᱤ ᱛᱟᱱᱟᱜ ᱟᱹᱜᱩ ᱦᱚᱴᱚ ᱠᱟᱜ ᱢᱮ, ᱥᱤᱠᱲᱤᱡ ᱠᱚ ᱜᱮᱨ ᱠᱮᱫ ᱞᱟᱝᱟ᱾ ᱤᱧᱟᱹᱜ ᱰᱩᱵᱤ ᱠᱚ ᱠᱷᱟᱞ ᱟᱠᱟᱫ ᱛᱤᱧᱟᱹ ᱭᱟ᱾ ᱟᱫᱚ ᱚᱱᱟ ᱠᱷᱟᱹᱛᱤᱨ ᱟᱹᱰᱤ ᱫᱩᱠᱤᱧ ᱵᱩᱡᱷᱟᱹᱣ ᱠᱮᱫᱼᱟ, ᱠᱷᱩᱵ ᱟᱹᱲᱤᱥᱤᱧ ᱵᱩᱡᱷᱟᱹᱣᱮᱫᱼᱟ᱾ ᱟᱨᱦᱚᱸ ᱟᱢᱤᱧ ᱟᱹᱜᱩ ᱠᱮᱫ ᱢᱮᱭᱟ ᱱᱚᱰᱮ, ᱢᱩᱡᱽᱨᱤ ᱛᱟᱱᱟᱜ ᱤᱧ ᱮᱢᱟᱢ ᱛᱟᱞᱟᱝᱟ᱾ ᱵᱟᱝᱟ, ᱵᱟᱝᱟ, ᱢᱩᱡᱽᱨᱤ ᱠᱚ ᱫᱚᱨᱠᱟᱨ ᱵᱟᱝᱟ, ᱤᱧ ᱵᱮᱲᱟ ᱨᱮᱦᱚᱸ ᱟᱢ ᱚᱱᱠᱟ ᱜᱮ ᱜᱚᱲᱚᱣᱟᱹᱧ ᱢᱮ ᱵᱚᱨᱚᱢ᱾ ᱦᱳᱭ, ᱟᱹᱰᱤ ᱫᱩᱠᱤᱧ ᱵᱩᱡᱷᱟᱹᱣ ᱠᱮᱫᱼᱟ᱾ ᱦᱟᱯᱮ ᱧᱟᱢ ᱛᱮ ᱤᱧ ᱧᱟᱢᱮ ᱢᱟ, ᱪᱷᱩᱨᱤ ᱛᱟᱱᱟᱜ ᱤᱧ ᱥᱚᱵᱚᱜ ᱮᱭᱟ᱾ ᱪᱷᱩᱨᱤ ᱛᱟᱱᱟᱜ ᱮᱢ ᱥᱚᱵᱚᱜ ᱮᱭᱟ? ᱦᱮᱸ᱾ ᱭᱟ, ᱭᱟ, ᱱᱩᱭ ᱢᱟ ᱜᱚᱲᱚᱢ ᱠᱩᱲᱤ ᱞᱮᱠᱟ ᱧᱮᱞᱚᱜ ᱠᱟᱱ ᱛᱟᱭᱟ᱾ ᱵᱤᱱ ᱞᱟᱹᱭᱛᱮ ᱯᱟᱨᱚᱢᱮᱱᱟ, ᱢᱟᱱᱮ ᱠᱟᱛᱷᱟ ᱪᱮᱫ? ᱭᱟ, ᱵᱟᱭ ᱴᱷᱤᱠᱟᱹ ᱞᱤᱫᱤᱧᱟ᱾ ᱦᱳᱭ, ᱦᱳᱭ᱾ ᱮ ᱜᱚᱲᱚᱢ, ᱜᱚᱲᱚᱢ, ᱮ ᱜᱚᱲᱚᱢ᱾ ᱮ ᱞᱟᱹᱭ ᱢᱮᱥᱮ᱾ ᱭᱟ, ᱭᱟ, ᱱᱚᱰᱮᱧ ᱨᱟᱨᱟᱜ ᱠᱟᱱᱟ, ᱵᱟᱭ ᱴᱷᱤᱠᱟᱹ ᱞᱤᱫᱤᱧᱟ᱾ ᱟᱢᱟᱜ ᱨᱟᱜ ᱨᱮᱱᱟᱜ ᱯᱮᱛᱷᱮᱴᱤᱠ ᱴᱟ ᱵᱟᱭ ᱵᱩᱡᱷᱟᱹᱣ᱾ ᱦᱮᱸ᱾ ᱱᱚᱰᱮ ᱫᱚ ᱪᱮᱫ ᱮᱢ ᱪᱤᱠᱟᱹᱭᱮᱫ ᱛᱮ? ᱤᱧ ᱢᱟ ᱵᱟᱹᱧ ᱧᱮᱞ ᱧᱟᱢ ᱞᱮᱫ ᱵᱤᱱᱟ, ᱟᱫᱚᱧ ᱯᱟᱨᱚᱢ ᱪᱟᱞᱟᱣᱮᱱᱟ᱾ ᱪᱤᱠᱟᱹᱢ ᱧᱮᱞ ᱧᱟᱢ ᱞᱤᱧᱟ? ᱢᱮᱫ ᱢᱟ ᱟᱢᱟᱜ ᱢᱟ ᱵᱟᱝ ᱴᱷᱩ ᱟᱠᱟᱱ, ᱟᱹᱞᱤᱧᱟᱜ ᱴᱷᱩ ᱟᱠᱟᱱᱟ᱾ ᱤᱧᱟᱹᱜ ᱫᱚ ᱢᱮᱫ ᱦᱮᱱᱟᱜᱼᱟ, ᱤᱧᱟᱹᱜ ᱢᱮᱫ ᱫᱚ ᱴᱷᱩ ᱟᱠᱟᱱᱟ᱾ ᱤᱧ ᱵᱟᱹᱧ ᱧᱮᱞ ᱧᱟᱢ ᱞᱮᱫ ᱢᱮᱭᱟ, ᱟᱢ ᱫᱚ, ᱟᱢᱟᱜ ᱢᱮᱫ ᱫᱚ ᱵᱮᱥ ᱜᱮᱭᱟ᱾ ᱞᱟᱹᱭᱮᱫᱼᱟᱭ ᱵᱟᱭ ᱧᱮᱞ ᱧᱟᱢ ᱞᱮᱫ ᱞᱟᱝᱟ, ᱱᱚᱝᱠᱟ ᱛᱮ ᱯᱟᱨᱚᱢᱮᱱᱟᱭ, ᱵᱟᱭ ᱧᱮᱞ ᱧᱟᱢ ᱞᱮᱫ ᱞᱟᱝᱟ᱾ ᱪᱮᱫ ᱤᱧ ᱞᱟᱹᱭᱟ? ᱥᱟᱹᱨᱤ ᱵᱟᱢ ᱧᱮᱞ ᱧᱟᱢ ᱞᱮᱫ ᱞᱤᱧᱟ? ᱵᱟᱝᱟ᱾ ᱟᱫᱚ ᱪᱮᱫᱟᱜ ᱮᱢ ᱨᱟᱨᱟᱜ ᱠᱟᱱᱛᱮ? ᱪᱮᱫᱟᱜ ᱤᱧ ᱨᱟᱨᱟᱜ ᱠᱟᱱᱟ? ᱢᱟ ᱵᱩᱡᱷᱟᱹᱣᱟᱭ ᱢᱮ ᱪᱮᱫᱟᱜ ᱤᱧ ᱨᱟᱨᱟᱜ ᱠᱟᱱᱟ᱾ ᱪᱮᱫᱟᱜ ᱮᱢ ᱨᱟᱨᱟᱜ, ᱪᱮᱫᱟᱜ ᱮ ᱨᱟᱨᱟᱜ ᱠᱟᱱᱟ ᱞᱟᱹᱭᱟᱢᱟᱹᱧ? ᱦᱮᱸ᱾ ᱭᱟ, ᱜᱚᱴᱟ ᱧᱤᱫᱟᱹ ᱟᱹᱞᱤᱧ ᱦᱚᱞᱟ ᱟᱢ ᱠᱷᱟᱹᱛᱤᱨ ᱛᱮ ᱡᱚ ᱚᱢᱵᱟ ᱤᱠᱲᱩᱢ ᱦᱟᱱᱮ ᱤᱡ ᱪᱮᱛᱟᱱ ᱠᱚᱨᱮ ᱞᱤᱧ ᱜᱷᱚᱞᱴᱟᱣ ᱠᱟᱱᱟ, ᱚᱱᱟ ᱠᱟᱛᱷᱟ ᱫᱚ ᱟᱢ ᱫᱚᱢ ᱵᱟᱰᱟᱭᱟ ᱥᱮ ᱵᱟᱝᱟ ᱵᱷᱟᱞᱟ? ᱵᱟᱰᱟᱭᱟᱢ? ᱵᱟᱝᱟ ᱛᱚ᱾ ᱵᱟᱢ ᱵᱟᱰᱟᱭᱟ? ᱭᱟ, ᱛᱚᱵᱮ ᱟᱢ ᱜᱮᱢ ᱮᱲᱮ ᱠᱤᱫᱤᱧᱟ ᱤᱧ ᱯᱟᱞᱮᱱ᱾ ᱦᱟᱯᱮ, ᱟᱢ ᱡᱮ ᱢᱮᱛᱟᱫᱤᱧ ᱛᱟᱦᱮᱸ ᱫᱚ ᱤᱱ ᱦᱤᱞᱳᱜ ᱡᱮ ᱧᱮᱯᱮᱞᱚᱜ ᱦᱤᱡᱩᱜ ᱢᱮ, ᱟᱞᱮ ᱠᱩᱰᱟᱹᱢ ᱪᱷᱟᱴᱠᱟ ᱥᱮᱫ, ᱵᱟᱢ ᱞᱟᱹᱭ ᱠᱟᱜᱼᱟ? ᱢᱟᱥᱮ ᱩᱭᱦᱟᱹᱨ ᱢᱮᱥᱮ᱾ ᱛᱤᱨᱤᱧ ᱞᱟᱹᱭᱟᱫ ᱢᱮᱭᱟ, ᱛᱤᱥᱤᱧ ᱞᱟᱹᱭᱟᱫ ᱢᱮᱭᱟ, ᱤᱧ ᱫᱚ ᱵᱟᱹᱧ ᱵᱟᱲᱟᱭᱟ᱾ ᱮᱭ, ᱤᱧ ᱜᱤᱧ ᱯᱟᱜᱽᱞᱟ ᱠᱟᱱᱟ᱾ ᱢᱤᱫ ᱰᱚᱸᱰᱮᱠ, ᱢᱤᱫ ᱰᱚᱸᱰᱮᱠ ᱛᱟᱦᱮᱱ ᱢᱮ᱾ ᱢᱤᱫ ᱰᱚᱸᱰᱮᱠ? ᱪᱮᱫ ᱮᱢ ᱯᱟᱱᱛᱮ? ᱪᱮᱫ ᱮᱢ ᱯᱟᱱᱛᱮ? ᱦᱟᱯᱟ᱾ ᱮᱭ, ᱭᱟ, ᱦᱟᱯᱟ, ᱪᱤᱠᱟ, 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 ᱪᱤᱠᱟ? ᱫᱟᱞᱤᱧ ᱞᱟᱜᱟᱨᱟ, ᱢᱟᱱᱟᱭ ᱢᱮ, ᱢᱟᱱᱟᱭ ᱢᱮ᱾ ᱵᱟᱝ, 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 ᱫᱟᱞ, ᱵᱟᱹᱧ ᱫᱟᱞ ᱦᱚᱪᱚ, ᱵᱟᱹᱧ ᱫᱟᱞ ᱦᱚᱪᱚ᱾ ᱟᱢᱮᱢ ᱩᱠᱩᱱ ᱠᱟᱱᱟ ᱵᱚᱛᱚᱨ ᱛᱮ? ᱦᱳᱭ᱾ ᱱᱚᱣᱟ ᱦᱟᱯᱟ ᱛᱤᱧ ᱫᱟᱞ ᱢᱮᱭᱟ ᱵᱟᱹᱵᱩ᱾ ᱦᱳᱭ, ᱦᱳᱭ᱾ ᱟᱢ ᱫᱚ ᱦᱤᱡᱩᱜ, ᱟᱢ ᱫᱚ ᱵᱟᱹᱧ ᱫᱟᱞ ᱢᱮᱭᱟ, ᱦᱤᱡᱩᱜ᱾ ᱟᱢ ᱫᱚ ᱚᱠᱚᱭ ᱫᱟᱞ ᱢᱮᱭᱟ? ᱦᱤᱡᱩᱜ ᱢᱮ, ᱱᱚᱛᱮ ᱦᱤᱡᱩᱜ ᱢᱮ᱾ ᱱᱚᱛᱮ, ᱚᱱᱟ ᱫᱚᱦᱚᱭ ᱢᱮ, ᱚᱱᱟ ᱫᱚᱦᱚᱭ ᱢᱮ᱾ ᱫᱚᱦᱚ ᱠᱮᱫ᱾ ᱚᱱᱟ ᱫᱚᱦᱚᱭ ᱢᱮ᱾ ᱟᱨ ᱪᱮᱫ ᱤᱧᱟᱹᱜ? ᱟᱢ ᱦᱚᱸ ᱵᱟᱹᱧ ᱫᱟᱞ ᱢᱮᱭᱟ, ᱱᱚᱣᱟ ᱥᱟᱵ ᱢᱮ᱾ ᱱᱚᱣᱟ ᱥᱟᱵ ᱢᱮ᱾ ᱚᱠᱚᱭᱤᱧ ᱫᱟᱞ ᱵᱤᱱᱟ? ᱱᱚᱣᱟ ᱥᱟᱵ ᱢᱮ᱾ ᱤᱧ ᱫᱚ ᱟᱞᱚᱵᱤᱱ ᱫᱟᱞᱤᱧᱟ᱾ ᱟᱢ ᱫᱚ ᱵᱟᱠᱚ ᱫᱟᱞ ᱢᱮ᱾ ᱤᱧ ᱯᱟᱜᱽᱞᱟ ᱜᱤᱭᱟᱹᱧ, ᱤᱧᱤᱧ ᱯᱟᱜᱽᱞᱟ ᱟᱠᱟᱱ ᱛᱮ ᱱᱩᱭ ᱠᱷᱟᱹᱛᱤᱨ ᱤᱧ ᱦᱮᱡ ᱟᱠᱟᱱ ᱛᱮ ᱚᱢᱵᱟ ᱮᱠᱲᱩᱢ ᱟᱠᱟᱱᱟᱹᱧ ᱢᱤᱫ ᱧᱤᱫᱟᱹ᱾ ᱵᱩᱡᱷᱟᱹᱣ? ᱱᱚᱣᱟ ᱱᱚᱛᱮ ᱫᱟᱞᱤᱧ, ᱫᱟᱞᱤᱧ ᱢᱮ᱾ ᱭᱟ, ᱦᱟᱹᱥᱩ ᱢᱮᱭᱟ, ᱭᱟ, ᱵᱟᱹᱧ ᱫᱟᱞ ᱢᱮᱭᱟ, ᱡᱚᱴᱟᱣ ᱠᱟᱱᱟ ᱞᱟᱝ᱾ ᱫᱟᱞ, ᱫᱟᱞ ᱜᱚᱡᱤᱧ ᱢᱮ, ᱢᱟ ᱫᱟᱞᱤᱧ᱾ ᱭᱟ, ᱜᱩᱡᱩᱜ ᱠᱷᱟᱱ ᱚᱠᱚᱭ ᱥᱟᱞᱟᱜ ᱤᱧ ᱡᱚᱴᱟᱣᱟ ᱤᱧ ᱫᱚ ᱢᱟᱥᱮ? ᱫᱟᱞᱤᱧ ᱢᱮ ᱥᱮ, ᱭᱟ, ᱫᱟᱞᱤᱧ᱾ ᱫᱟᱞ ᱢᱮ ᱜᱮ᱾ ᱫᱟᱞ᱾ ᱴᱷᱤᱠ ᱜᱮᱭᱟ, ᱛᱚᱵᱮᱧ ᱫᱟᱞ ᱢᱮᱭᱟ᱾ ᱤᱱᱟᱹᱜ ᱜᱮ ᱜᱩᱡᱩᱜ ᱫᱚᱭ᱾ ᱦᱟᱹᱥᱩ ᱠᱮᱫ ᱢᱮᱭᱟ ᱥᱮ? ᱤᱱᱟᱹᱜ ᱜᱮ, ᱤᱱᱟᱹᱜ ᱜᱮ ᱦᱟᱯᱮ᱾ ᱢᱟᱭᱟᱢ ᱪᱟᱵᱟᱭᱮᱱᱤᱧ ᱪᱮᱫ ᱪᱚ᱾ ᱞᱟᱸᱜᱟ ᱪᱟᱵᱟᱭᱮᱱᱟᱢ ᱵᱟ᱾ ᱤᱧᱤᱧ ᱞᱟᱸᱜᱟᱭᱮᱱᱟ᱾ ᱟᱢ ᱫᱚ ᱚᱠᱟ ᱞᱮᱠᱟ ᱦᱚᱸ ᱵᱟᱢ ᱵᱩᱡᱷᱟᱹᱣ? ᱤᱧ ᱢᱟ ᱵᱟᱯᱮ ᱫᱟᱞ ᱟᱠᱟᱫᱤᱧᱟ ᱥᱮ, ᱚᱠᱟ ᱞᱮᱠᱟᱧ ᱵᱩᱡᱷᱟᱹᱣᱟ? ᱭᱟ, ᱱᱩᱭ ᱫᱚ ᱚᱠᱟ ᱞᱮᱠᱟ ᱦᱚᱸ ᱵᱟᱭ ᱵᱩᱡᱷᱟᱹᱣᱮᱜᱼᱟ᱾ ᱱᱩᱭ ᱫᱚ ᱵᱟᱵᱚᱱ ᱫᱟᱞ ᱠᱟᱫᱮ ᱛᱮ ᱚᱠᱟ ᱞᱮᱠᱟ ᱦᱚᱸ ᱵᱟᱭ ᱵᱩᱡᱷᱟᱹᱣᱮᱜᱼᱟ᱾ ᱤᱧ ᱜᱮ ᱡᱟᱦᱟᱸ ᱪᱤᱠᱟᱹ ᱠᱟᱛᱷᱟ ᱤᱧ ᱜᱤᱧ ᱪᱤᱠᱟᱹᱜ ᱠᱟᱱᱟ, ᱪᱮᱫ ᱤᱧ ᱞᱟᱹᱭᱟ ᱢᱟᱥᱮ? ᱮᱭ, ᱛᱷᱟᱯᱟᱧ ᱢᱮᱥᱮ, ᱛᱷᱟᱯᱟᱧ᱾ ᱛᱷᱟᱯᱟᱭ ᱢᱮ᱾ ᱦᱮᱸ, ᱛᱷᱟᱯᱟᱧ᱾ ᱭᱟ, ᱡᱚᱦᱟ ᱠᱚ ᱛᱟᱢᱤᱧ ᱟᱨᱟᱜ ᱜᱚᱫ ᱠᱮᱫ ᱫᱚ᱾ ᱟᱨᱟᱜ ᱠᱷᱟᱱ ᱟᱨᱟᱜ ᱦᱚᱪᱚ, ᱱᱚᱛᱮ ᱛᱮᱢ ᱛᱷᱟᱯᱟᱭᱤᱧᱟ, ᱱᱚᱛᱮ ᱛᱮ ᱟᱡ ᱮ ᱧᱮᱞ ᱧᱟᱢᱤᱧᱟ, ᱤᱧ ᱠᱷᱟᱡ ᱱᱚᱛᱮ ᱥᱟᱢᱱᱟ ᱠᱚᱭᱚᱜ ᱢᱮ, ᱦᱮᱸ᱾ ᱤᱧ ᱫᱚ ᱪᱮᱫ ᱠᱷᱟᱹᱛᱤᱨᱤᱧ ᱧᱮᱞ ᱢᱮᱛᱮ? ᱟᱢ ᱚᱱᱟ ᱢᱤᱫᱴᱟᱝ ᱟᱢ ᱢᱚᱱᱮ ᱨᱮ ᱦᱤᱡᱩᱜᱼᱟ, ᱯᱷᱤᱞ ᱦᱤᱡᱩᱜ ᱛᱟᱢᱟ, ᱢᱟ ᱛᱷᱟᱯᱟᱧ ᱢᱮ᱾ ᱛᱷᱟᱯᱟ ᱢᱮ᱾ ᱦᱮᱸ᱾ ᱦᱟᱯᱮ, ᱦᱟᱯᱮ᱾ ᱛᱷᱟᱯᱟ ᱢᱮ ᱨᱮᱦᱚᱸ ᱰᱩᱵᱤ ᱨᱮ ᱠᱟᱹᱴᱤᱡ ᱜᱷᱟᱥᱟᱣ ᱧᱚᱜ ᱞᱟᱹᱜᱤᱫ ᱜᱮ᱾ ᱛᱤ ᱫᱚ ᱡᱚᱸᱫᱽᱨᱟ ᱟᱠᱟᱱ ᱛᱟᱢᱟ᱾ ᱛᱷᱟᱯᱟᱧ ᱢᱮ᱾ ᱦᱮᱸ, ᱪᱮᱦᱨᱟ ᱫᱷᱟᱨᱟ ᱩᱱᱤ ᱚᱠᱟ ᱦᱚᱞᱟ ᱤᱡ ᱠᱚᱨᱮᱧ ᱛᱟᱦᱞᱮ᱾ ᱟᱨ ᱢᱤᱫ ᱫᱷᱟᱣ᱾ ᱦᱟᱯᱮ, ᱦᱟᱯᱮ, ᱢᱟ, ᱫᱩᱥᱨᱟᱹ᱾ ᱫᱩᱥᱨᱟᱹ᱾ ᱜᱚᱡ ᱩᱛᱟᱹᱨ ᱱᱟᱭ ᱦᱟᱸᱜ᱾ ᱦᱟᱯᱮ, ᱤᱱᱟᱹᱜ ᱜᱮ, ᱤᱱᱟᱹᱜ ᱜᱮ᱾ ᱤᱱᱟᱹᱜ ᱜᱮ᱾ ᱟᱨ ᱱᱤᱱᱟᱹᱜ ᱜᱟᱱ ᱡᱤᱣᱤ ᱦᱮᱱᱟᱜ ᱛᱤᱧ᱾ ᱱᱤᱛ ᱫᱚ ᱯᱟᱞᱮ ᱨᱟᱜᱮᱜᱼᱟᱭ ᱵᱟᱭ? ᱨᱟᱜᱮᱜᱼᱟᱭ? ᱦᱳᱭ, ᱱᱤᱛ ᱫᱚ᱾ ᱦᱟᱯᱮ ᱥᱮ ᱞᱟᱝ ᱧᱮᱞᱮᱭᱟ᱾ ᱭᱟ, ᱞᱟᱹᱭ ᱢᱮ᱾ ᱞᱟᱸᱫᱟᱭᱮᱫ ᱜᱮᱭᱟ᱾ ᱤᱧ ᱠᱚ ᱫᱟᱞ ᱠᱤᱫᱤᱧᱟ, ᱱᱟᱥᱮᱱᱟᱜ ᱦᱚᱸ ᱫᱩᱠ ᱵᱟᱢ ᱵᱩᱡᱷᱟᱹᱣ ᱞᱮᱫᱟ? ᱤᱧ ᱫᱚ ᱪᱮᱫ ᱠᱷᱟᱹᱛᱤᱨᱤᱧ ᱫᱩᱠᱩᱜᱼᱟ? ᱦᱮᱸ? ᱚᱱᱟ ᱵᱟᱝ ᱦᱟᱹᱥᱩᱧ ᱠᱟᱱ ᱫᱚ᱾ ᱥᱮ ᱟᱢ ᱦᱚᱸ ᱛᱷᱟᱯᱟ ᱥᱟᱱᱟᱭᱮᱫ ᱢᱮᱭᱟ? ᱦᱳᱭ, ᱢᱤᱫ ᱫᱮᱠᱷᱟ ᱜᱟᱱᱤᱧ ᱛᱷᱟᱯᱟ ᱢᱮᱭᱟ᱾ ᱜᱚᱜᱚ, ᱩᱱᱤ ᱫᱚ ᱚᱠᱟ ᱞᱮᱠᱟᱱ ᱠᱩᱲᱤᱭᱟᱢ ᱫᱩᱞᱟᱹᱲ ᱟᱱᱟᱭᱟ? ᱫᱮ, ᱛᱷᱚᱛᱨᱟ ᱫᱮᱠᱷᱟᱣ ᱛᱟᱢ᱾ ᱛᱷᱚᱛᱨᱟ ᱠᱚ ᱵᱟᱹᱧ ᱫᱮᱠᱷᱟᱣᱟ᱾ ᱵᱟᱝ, ᱵᱟᱝ, ᱵᱟᱝ᱾ ᱤᱧ ᱛᱷᱟᱯᱟ ᱛᱮᱜᱮ ᱛᱚ ᱱᱩᱢᱟᱹᱧ ᱞᱩᱯᱩᱴ, ᱞᱟᱴᱟ ᱞᱩᱯᱩᱴ ᱵᱟᱦᱟ ᱠᱟᱱᱟ᱾ ᱟᱢ ᱯᱟᱞᱮ ᱫᱩᱠᱮᱢ ᱵᱩᱡᱷᱟᱹᱣ, ᱚᱱᱟ ᱠᱷᱟᱹᱛᱤᱨ ᱱᱩᱭᱤᱧ ᱛᱷᱟᱯᱟ ᱦᱚᱪᱚ ᱠᱮᱫᱮᱭᱟ᱾ ᱢᱮᱱᱠᱷᱟᱱ ᱟᱢ ᱫᱚ ᱫᱩᱠ ᱜᱮ ᱵᱟᱢ ᱵᱩᱡᱷᱟᱹᱣ ᱞᱮᱜᱼᱟ᱾ ᱪᱮᱫ ᱤᱧ ᱪᱤᱠᱟᱹᱭᱟ? ᱵᱟᱝ ᱪᱟᱵᱟ ᱟᱠᱟᱱᱟ᱾ ᱟᱨ ᱢᱤᱫ ᱫᱷᱟᱣ ᱢᱩᱪᱟᱹᱫ ᱨᱮ ᱢᱤᱫᱴᱟᱝ ᱠᱟᱛᱷᱟᱧ ᱞᱟᱹᱭ ᱛᱟᱨᱟᱭᱟ᱾ ᱟᱢ ᱫᱚ ᱜᱚᱲᱚᱢ ᱟᱹᱰᱤᱢ ᱮᱲᱮᱭᱟ᱾ ᱟᱢ ᱫᱚ ᱜᱚᱲᱚᱢ ᱟᱹᱰᱤᱢ ᱮᱲᱮᱭᱟ᱾ ᱤᱧ ᱦᱚᱸ ᱨᱟᱜ ᱥᱟᱱᱟ ᱠᱤᱫᱤᱧᱟ᱾ ᱨᱟᱜᱮᱭᱟ᱾ Oh no! ᱭᱟ, ᱡᱟᱸᱜᱟ ᱫᱚ, ᱡᱟᱸᱜᱟ ᱞᱟᱛᱟᱨ ᱢᱮ᱾ ᱦᱮᱸ? ᱡᱟᱸᱜᱟ ᱞᱟᱛᱟᱨ ᱢᱮ᱾ ᱡᱟᱸᱜᱟ ᱫᱚᱠᱚ ᱞᱟᱛᱟᱨᱟ? ᱭᱟ, ᱡᱟᱸᱜᱟ ᱫᱚ ᱞᱟᱛᱟᱨ ᱢᱮ᱾ ᱪᱮᱦᱨᱟ ᱡᱟᱭᱜᱟᱢ ᱧᱟᱢ ᱠᱮᱜᱼᱟ, ᱟᱫᱚ ᱯᱩᱨᱟᱹ ᱠᱟᱴᱟ ᱞᱟᱫᱮ ᱠᱟᱛᱮᱢ ᱫᱩᱲᱩᱵ ᱟᱠᱟᱱᱟ᱾ ᱭᱟ, ᱤᱧ ᱫᱩᱧ ᱵᱷᱟᱹᱵᱤᱭᱮᱜᱼᱟ ᱟᱹᱰᱤ ᱯᱷᱟᱨᱪᱟ ᱯᱷᱟᱹᱨᱪᱤ ᱡᱟᱭᱜᱟ ᱥᱮ, ᱟᱫᱚ ᱚᱱᱟ ᱠᱷᱟᱹᱛᱤᱨ ᱡᱟᱸᱜᱟᱧ ᱪᱮᱛᱟᱱ ᱜᱚᱫ ᱠᱮᱜᱼᱟ᱾ ᱱᱤᱛᱤᱧ ᱴᱷᱤᱠᱟᱹᱭᱟ ᱟᱢ ᱟᱹᱜᱩ ᱠᱟᱛᱮ ᱱᱚᱰᱮ ᱤᱧ ᱛᱤᱱ ᱢᱟᱨᱟᱝ ᱤᱧ ᱵᱷᱩᱞ ᱟᱠᱟᱫᱼᱟ᱾ ᱭᱟ, ᱱᱚᱰᱮ ᱫᱚ ᱩᱱᱟᱹᱜ ᱜᱟᱱ ᱦᱚᱲ ᱠᱚ ᱦᱤᱡᱩᱜᱼᱟ, ᱦᱮᱸ᱾ ᱦᱮᱸ? ᱩᱱᱠᱩ ᱠᱚ ᱫᱮᱡᱚᱜᱼᱟ, ᱦᱮᱸ᱾ ᱫᱩᱲᱩᱵ ᱟᱠᱚ᱾ ᱚ, ᱦᱳᱭ᱾ ᱵᱟᱝᱟ, ᱫᱮᱡ ᱢᱟ ᱵᱟᱠᱚ ᱫᱮᱡᱚᱜᱼᱟ, ᱱᱚᱰᱮ ᱠᱚ ᱫᱩᱲᱩᱵᱼᱟ᱾ ᱫᱩᱲᱩᱵᱼᱟ᱾ ᱟᱫᱚ ᱟᱢᱟᱜ ᱚᱱᱟ ᱚᱸᱡᱽᱨᱟ ᱦᱟᱜ ᱡᱩᱫᱤ ᱨᱮᱠᱚ ᱫᱩᱲᱩᱵᱼᱟ, ᱟᱠᱚᱣᱟᱜ ᱚᱵᱚᱥᱛᱟ ᱛᱟᱦᱮᱱᱟ, ᱩᱱᱠᱩ ᱛᱤᱱᱟᱹᱜ ᱠᱤᱥᱟᱹᱬ ᱠᱤᱥᱟᱹᱬ ᱦᱚᱲ ᱠᱚ ᱦᱳᱭ, ᱦᱳᱭ, ᱦᱤᱡᱩᱜᱼᱟ᱾ ᱴᱷᱤᱠ ᱠᱟᱛᱷᱟᱢ ᱞᱟᱹᱭᱮᱜᱼᱟ᱾ ᱮ ᱡᱷᱚᱝᱞᱟ, ᱮ ᱡᱷᱚᱝᱞᱟ᱾ ᱦᱮᱸ᱾ ᱭᱟ, ᱵᱮᱥ ᱵᱮᱥ ᱡᱤᱱᱤᱥ ᱫᱮᱠᱷᱟᱣᱟᱹᱧ ᱛᱟᱞᱟᱝ ᱢᱮᱥᱮ ᱭᱟ᱾ ᱵᱮᱥ ᱵᱮᱥ ᱡᱤᱱᱤᱥ? ᱦᱳᱭ᱾ ᱢᱟᱱᱮ ᱟᱵᱚ ᱟᱹᱛᱩ ᱥᱮᱱ ᱨᱮ ᱡᱟᱦᱟᱸ ᱡᱤᱱᱤᱥ ᱵᱟᱢ ᱧᱮᱞ ᱟᱠᱟᱫ, ᱱᱚᱰᱮ ᱚᱱᱠᱟᱱᱟᱜ ᱧᱮᱞ ᱥᱟᱱᱟᱭᱮᱫ ᱢᱮᱭᱟ? ᱦᱳᱭ, ᱦᱳᱭ, ᱦᱳᱭ᱾ ᱴᱷᱤᱠ ᱜᱤᱧ ᱫᱮᱠᱷᱟᱣ ᱟᱢᱟ᱾ ᱦᱮᱸ? ᱭᱟ, ᱡᱮ ᱢᱤᱫᱴᱮᱡ ᱩᱱᱠᱤᱱ ᱵᱟᱨᱭᱟ ᱠᱩᱲᱤᱢ ᱧᱮᱞᱮᱫ ᱠᱤᱱᱟ? ᱭᱟ, ᱳᱭ, ᱟᱹᱰᱤ ᱪᱚᱨᱚᱠ ᱠᱩᱲᱤ᱾ ᱱᱚᱝᱠᱟᱱ ᱠᱩᱲᱤ ᱟᱵᱚ ᱥᱮᱱ ᱨᱮᱢ ᱧᱮᱞ ᱟᱠᱟᱣᱱᱟ? ᱭᱟ, ᱱᱚᱝᱠᱟᱱ ᱠᱚ ᱵᱟᱨᱭᱟ ᱛᱤ ᱵᱟᱨᱭᱟ ᱡᱟᱸᱜᱟ ᱵᱟᱞᱟ ᱫᱚᱧ ᱧᱮᱞ ᱠᱟᱜ ᱠᱚᱣᱟ, ᱢᱮᱱᱠᱷᱟᱱ ᱱᱩᱱ ᱪᱮᱦᱨᱟ, ᱱᱩᱱ ᱪᱚᱨᱚᱠ ᱟᱹᱠᱤᱱᱟᱜ ᱢᱩᱴᱷᱟᱹᱱ, ᱚᱱᱠᱟᱱ ᱠᱚᱫᱚ ᱵᱟᱹᱧ ᱧᱮᱞ ᱠᱟᱣᱱᱟ᱾ ᱴᱷᱤᱠ, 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 ᱴᱷᱤᱠ᱾ ᱨᱚᱯᱚᱲᱟᱞᱟᱝ᱾ ᱭᱟ, ᱨᱚᱯᱚᱲᱟᱞᱟᱝ, ᱪᱟᱞᱟᱜ ᱟᱞᱟᱝ, ᱴᱷᱤᱠ ᱜᱮᱭᱟ, ᱨᱚᱯᱚᱲᱟᱞᱟᱝ, ᱪᱮᱫ ᱦᱚᱸ ᱵᱟᱝ ᱠᱟᱱᱟ, ᱦᱮᱸ᱾ ᱟᱹᱰᱤ ᱪᱚᱨᱚᱠ ᱠᱤᱱ ᱡᱷᱩᱞᱤᱭᱟᱹᱝᱚᱜ ᱠᱟᱱᱟ ᱢᱟᱥᱮ᱾ ᱱᱩᱠᱤᱱ ᱫᱚ ᱱᱟᱦᱟᱜ ᱧᱮᱞ ᱢᱮ, ᱦᱮᱸ᱾ ᱟᱵᱚ ᱚᱱᱟ ᱵᱟᱝᱟ, ᱫᱚᱠᱛᱟ ᱡᱚᱢ ᱠᱩᱲᱤ ᱫᱚ ᱱᱟᱦᱟᱜ ᱟᱞᱚᱢ ᱢᱚᱱᱮ ᱠᱤᱱᱟ᱾ ᱟᱪᱪᱷᱟ᱾ ᱱᱩᱠᱤᱱ ᱫᱚ ᱦᱩᱭᱩᱜ ᱠᱟᱱᱟ ᱠᱤᱱ ᱵᱟᱡᱟᱨ ᱫᱤᱥᱚᱢ ᱠᱩᱲᱤ᱾ ᱟᱪᱪᱷᱟ᱾ ᱵᱟᱡᱟᱨ ᱥᱴᱟᱭᱤᱞ ᱛᱮ ᱱᱟᱦᱟᱜ ᱨᱚᱯᱚᱲ ᱦᱩᱭᱩᱜᱼᱟ᱾ ᱵᱟᱡᱟᱨ ᱥᱴᱟᱭᱤᱞ᱾ ᱵᱟᱡᱟᱨ ᱥᱴᱟᱭᱤᱞ ᱛᱮ ᱨᱚᱯᱚᱲ ᱦᱩᱭᱩᱜᱼᱟ᱾ ᱚ ᱦᱚᱸ᱾ ᱟᱨ ᱱᱚᱜᱼᱚᱭ ᱩᱱᱠᱤᱱ ᱟᱹᱰᱤ ᱪᱚᱨᱚᱠ ᱠᱤᱱ ᱡᱷᱤᱞᱤᱭᱟᱝᱚᱜ ᱠᱟᱱᱟ᱾ ᱧᱮᱞᱮᱫ ᱠᱤᱱᱟᱢ ᱛᱚ? ᱦᱳᱭ, ᱦᱳᱭ, ᱦᱳᱭ᱾ ᱴᱷᱤᱠ ᱜᱮᱭᱟ, ᱫᱮᱞᱟ ᱛᱚᱵᱮ ᱞᱟᱝ ᱪᱟᱞᱟᱜᱼᱟ᱾ ᱦᱟᱯᱮ, ᱦᱮᱸ, ᱱᱟᱥᱮᱱᱟᱜ, ᱦᱮᱸ? ᱦᱮᱸ᱾ ᱱᱟᱥᱮᱱᱟᱜ, ᱟᱨ ᱱᱚᱰᱮ ᱫᱩᱲᱩᱵ ᱛᱟᱞᱟᱝ ᱢᱮ, ᱦᱳᱭ᱾ ᱦᱮᱸ᱾ ᱦᱮᱸ, ᱱᱟᱥᱮᱱᱟᱜ, ᱦᱮᱸ᱾ ᱭᱟ, ᱱᱩᱭ ᱦᱚᱲ ᱫᱚ ᱫᱟᱹᱲ ᱠᱮᱫ ᱪᱮᱫᱟᱜ? ᱠᱩᱲᱤ ᱥᱮᱱ ᱜᱮ ᱱᱩᱭ ᱢᱟ ᱠᱷᱮᱧᱪᱚᱨ ᱥᱮᱱᱚᱜ ᱠᱟᱱ ᱫᱚᱭ᱾ ᱡᱟᱦᱟᱱᱟᱜ ᱠᱚ ᱵᱟᱭ ᱪᱤᱠᱟᱹ ᱮᱢᱟᱱ ᱠᱤᱱᱟ ᱛᱚ? ᱱᱩᱭ ᱥᱟᱞᱟ ᱵᱚᱬᱚ ᱵᱷᱟᱞᱩᱧ ᱟᱹᱜᱩ ᱟᱠᱟᱫᱮᱭᱟ᱾ ᱥᱟᱞᱟ ᱵᱤᱨ ᱵᱷᱤᱛᱤᱨ ᱨᱤᱱᱤᱡ ᱵᱟᱱᱟ᱾ ᱱᱚᱣᱟ ᱯᱟᱨᱠ ᱨᱮ ᱚᱠᱚᱭ ᱠᱩᱲᱤ ᱠᱚ ᱥᱟᱞᱟᱜ ᱪᱮᱫ ᱮ ᱪᱤᱠᱟᱹᱭᱟ? ᱵᱟᱝᱟ, ᱵᱟᱝᱟ, ᱵᱟᱭ ᱜᱟᱱᱚᱜᱼᱟ, ᱵᱟᱭ ᱜᱟᱱᱚᱜᱼᱟ, ᱵᱟᱠᱷᱟᱱ ᱤᱧ ᱜᱮ ᱱᱟᱦᱟᱜ ᱞᱟᱡᱟ ᱯᱟᱲᱟᱣ ᱦᱩᱭ ᱟᱹᱧᱟ᱾ ᱦᱟᱯᱮ ᱤᱧ ᱦᱚᱧ ᱪᱟᱞᱟᱣ ᱞᱮᱱ ᱜᱮ᱾ No, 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 no. ᱪᱤᱠᱟᱹᱭᱮᱱᱟ ᱭᱟ? ᱪᱚᱯᱚᱞ ᱦᱚᱨᱚᱜ ᱢᱮ, ᱪᱚᱯᱚᱞ ᱦᱚᱨᱚᱜ ᱢᱮ᱾ ᱪᱤᱠᱟᱹᱭᱮᱱᱟ ᱭᱟ? ᱭᱟ, ᱱᱚᱰᱮ ᱫᱚ ᱟᱢ ᱫᱚ ᱪᱮᱫ ᱮᱢ ᱪᱤᱠᱟᱹᱜᱼᱟ ᱢᱟᱥᱮ? ᱵᱟᱝᱟ, ᱵᱟᱝᱟ, ᱟᱢ ᱫᱚ ᱱᱚᱰᱮ ᱫᱚ ᱪᱮᱫ ᱮᱢ ᱪᱤᱠᱟᱹᱜᱼᱟ ᱢᱟᱥᱮ? ᱭᱟ, ᱭᱟᱢ ᱫᱮᱠᱷᱟᱣ ᱫᱤᱧ ᱫᱚ ᱪᱚᱨᱚᱠ ᱠᱩᱲᱤ ᱱᱩᱠᱤᱱ᱾ ᱟᱫᱚ ᱩᱱᱠᱤᱱ ᱥᱟᱞᱟᱜ ᱜᱮ ᱠᱟᱹᱴᱤᱡ ᱥᱩᱨ ᱠᱷᱚᱱᱤᱧ ᱧᱮᱞᱮᱫ ᱠᱤᱱᱟ ᱡᱩᱢ ᱧᱚᱜ ᱠᱟᱛᱮ᱾ ᱭᱟ, ᱱᱩᱠᱤᱱ ᱫᱚ ᱡᱩᱢ ᱠᱟᱛᱮᱢ ᱧᱮᱞᱮᱫ ᱠᱤᱱᱟ, ᱵᱟᱢ ᱵᱞᱚᱨ ᱠᱤᱱ ᱞᱟᱹᱜᱤᱫ ᱱᱟᱦᱟᱜ, ᱦᱮᱸ? ᱵᱞᱚᱨᱚᱜᱼᱟ ᱠᱤᱱ᱾ ᱵᱞᱚᱨᱚᱜᱼᱟ ᱵᱟᱝᱟ ᱜᱮ᱾ ᱛᱷᱟᱯᱟ ᱢᱮᱭᱟ ᱠᱤᱱ ᱦᱩᱱᱟᱹᱝ᱾ ᱵᱷᱟᱜᱽᱭᱚ ᱵᱮᱥ ᱱᱤᱛᱚᱜ ᱫᱷᱟᱹᱵᱤᱡ ᱛᱮ ᱟᱹᱣᱨᱤ ᱠᱤᱱ ᱛᱷᱟᱯᱟ ᱢᱮᱭᱟ᱾ ᱦᱮᱸ᱾ ᱟᱢ ᱢᱤᱫᱴᱟᱝ ᱠᱟᱹᱢᱤ ᱢᱮ, ᱪᱚᱞᱚ, ᱪᱚᱞᱚ, ᱟᱞᱟᱝ ᱫᱚ ᱦᱟᱱᱛᱮ ᱥᱟᱦᱟ ᱥᱮᱱ ᱨᱮ ᱟᱨ ᱮᱴᱟᱜᱟᱜ ᱡᱤᱱᱤᱥ ᱠᱚᱞᱟᱝ ᱧᱮᱞᱟ᱾ ᱦᱮᱸ᱾ ᱱᱩᱠᱤᱱ ᱪᱚᱨᱚᱠ ᱪᱤᱠᱟᱹᱲ ᱪᱮᱦᱨᱟ ᱠᱩᱲᱤ ᱫᱚ ᱟᱞᱚᱢ ᱧᱮᱧᱮᱞᱟ᱾ এ দাদা, কি হয়েছে? তুমি কি মেন্টাল? ᱢᱮᱴᱟᱞ, ᱢᱮᱴᱟᱞ ᱭᱟᱭ ᱫᱚᱥᱮᱫ ᱞᱟᱝ ᱫᱚ᱾ ᱪᱮᱫ? ᱭᱟ, ᱢᱮᱴᱟᱞ ᱫᱚ ᱵᱟᱝᱟ, ᱟᱞᱟᱝ ᱫᱚ ᱯᱟᱜᱽᱞᱟᱭ ᱫᱚᱥᱮᱫ ᱞᱟᱝᱟ, ᱵᱩᱡᱷᱟᱹᱣ? ᱯᱟᱜᱽᱞᱟ? ᱯᱟᱜᱽᱞᱟᱭ ᱫᱚᱥᱮᱫ ᱞᱟᱝᱟ᱾ ᱪᱮᱫ ᱛᱮᱭᱟ ᱠᱤᱱ ᱨᱚᱲᱮᱫᱼᱟ? ᱵᱟᱝᱞᱟ ᱛᱮ ᱵᱟᱝ? ᱵᱟᱝᱞᱟ ᱛᱮᱠᱤᱱ ᱨᱚᱲᱮᱫ ᱠᱷᱟᱹᱛᱤᱨ ᱜᱮᱛᱚ ᱵᱟᱢ ᱵᱩᱡᱷᱟᱹᱣ ᱠᱟᱱᱟ ᱟᱫᱚ᱾ ᱵᱟᱝᱞᱟ ᱛᱮ ᱯᱟᱜᱽᱞᱟᱭ ᱫᱚᱥ ᱠᱮᱫ ᱞᱟᱝᱟ᱾ ᱯᱟᱜᱽᱞᱟᱭ ᱫᱚᱥᱮᱫ ᱞᱟᱝᱟ᱾ ᱵᱟᱝᱞᱟ ᱠᱩᱲᱤ ᱫᱚ ᱵᱟᱞᱟᱝ ᱯᱚᱴᱟᱣ ᱫᱟᱲᱟ ᱠᱚᱣᱟ᱾ ᱪᱚ, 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 ᱟᱞᱟᱝ ᱞᱟᱝ ᱥᱟᱦᱟ ᱞᱮᱱ ᱜᱮ ᱱᱚᱰᱮ ᱠᱷᱚᱱ, ᱦᱮᱸ? ᱵᱟᱠᱷᱟᱱ ᱵᱟᱭ ᱜᱟᱱᱚᱜ ᱠᱟᱱᱟ᱾ ᱵᱟᱭ ᱜᱟᱱᱚᱜᱼᱟ, ᱦᱮᱸ ᱥᱮ? ᱵᱟᱭ ᱜᱟᱱᱚᱜᱼᱟ, ᱦᱤᱡᱩᱜ ᱢᱮ, ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱪᱚᱞᱚ ᱞᱟᱝ᱾ ᱦᱤᱡᱩᱜ ᱢᱮ ᱫᱮᱞᱟ᱾ ᱞᱟᱜᱟ ᱟᱠᱟᱫ ᱠᱤᱱᱟ ᱞᱟᱝ ᱢᱟᱥᱮ᱾ ᱫᱤᱠᱩ ᱨᱚᱲ ᱞᱟᱝ ᱜᱟᱱ ᱞᱮᱜᱼᱟ ᱥᱮ? ᱜᱟᱱ ᱟᱠᱟᱫ ᱞᱟᱝ᱾ ᱱᱩᱠᱤᱱ ᱫᱤᱠᱩ ᱛᱮᱞᱟᱝ ᱢᱮᱛᱟᱜ ᱠᱤᱱ ᱛᱮᱠᱤᱱ ᱪᱟᱞᱟᱣ ᱮᱱᱟ, ᱵᱟᱠᱷᱟᱱ ᱱᱚᱰᱮ ᱛᱤᱱᱟᱹᱜ ᱜᱷᱟᱹᱲᱤᱡ ᱛᱟᱹᱠᱤᱱ ᱵᱚᱴᱚᱨ ᱵᱚᱴᱚᱨ ᱠᱚᱜᱼᱟ᱾ ᱰᱷᱤᱞᱤᱭᱟᱝ ᱦᱚᱸ ᱵᱟᱞᱟᱝ ᱰᱷᱤᱞᱤᱭᱟᱝ ᱫᱟᱲᱮᱭᱟᱜ ᱠᱮᱭᱟ ᱦᱩᱱᱟᱹᱝ᱾ ᱠᱚᱭᱚᱜ ᱟᱠᱟᱫ ᱠᱤᱱ ᱦᱮᱡ ᱠᱟᱛᱮ ᱰᱷᱩᱨᱩ ᱰᱷᱩᱨᱩ᱾ ᱭᱟ, ᱟᱢᱮᱢ ᱞᱟᱹᱭ ᱠᱮᱜᱼᱟ ᱩᱴᱷᱟᱹᱜ ᱢᱮ ᱫᱩ᱾ ᱤᱧ ᱫᱚ ᱪᱮᱫᱟᱜ ᱟᱢ ᱫᱚ ᱩᱴᱷᱟᱹᱜ ᱢᱮ ᱫᱩᱧ ᱢᱮᱛᱟᱢᱟ? ᱯᱟᱹᱪᱷᱞᱟᱹ ᱥᱮᱱ ᱠᱷᱚᱱ ᱚᱠᱚᱭ ᱨᱚᱲ ᱠᱮᱫ ᱞᱮᱠᱟᱧ ᱟᱸᱡᱚᱢ ᱠᱮᱜᱼᱟ, ᱩᱴᱷᱟᱹᱜ ᱢᱮ ᱫᱩ᱾ ᱮᱭᱟ, ᱩᱱᱠᱤᱱ ᱠᱩᱲᱤ ᱠᱤᱱ ᱨᱚᱲ ᱠᱟᱱᱟ ᱥᱮ ᱪᱮᱛᱟ? ᱥᱟᱱᱛᱟᱲ ᱛᱮ? ᱥᱟᱱᱛᱟᱲ ᱛᱮᱠᱤᱱ ᱨᱚᱲ ᱠᱟᱱᱟ ᱥᱮ ᱪᱮᱛᱟ? ᱭᱟ, ᱢᱮᱴᱟᱞ ᱮ ᱫᱚᱥ ᱠᱮᱫ ᱞᱟᱝ ᱫᱚ, ᱢᱮᱴᱟᱞ, ᱛᱩᱢᱤ ᱢᱮᱴᱟᱞ᱾ ᱭᱟ, ᱵᱟᱝᱞᱟ ᱛᱮ ᱚᱱᱟ ᱫᱚ ᱢᱮᱱᱴᱟᱞ ᱮ ᱫᱚᱥ ᱠᱮᱫ ᱞᱟᱝᱟ᱾ ᱢᱮᱱᱴᱟᱞ, ᱦᱳᱭ᱾ ᱦᱳᱭ᱾ ᱭᱟ, ᱱᱩᱠᱤᱱ ᱫᱚᱠᱤᱱ ᱥᱟᱱᱛᱟᱲ ᱠᱩᱲᱤ ᱠᱟᱱᱟ ᱭᱟ? ᱭᱟ, ᱥᱟᱱᱛᱟᱲ ᱩᱴᱷᱟᱹᱜ ᱢᱮ ᱫᱩ ᱠᱤᱱ ᱞᱟᱹᱭ ᱠᱮᱜᱼᱟ, ᱤᱧ ᱢᱟᱧ ᱟᱸᱡᱚᱢ ᱧᱟᱢ ᱠᱮᱜᱼᱟ ᱯᱩᱨᱟᱹ, ᱟᱢᱮᱢ ᱟᱸᱡᱚᱢ ᱧᱟᱢ? ᱤᱧ ᱦᱚᱸᱧ ᱟᱸᱡᱚᱢ ᱧᱟᱢ ᱟᱠᱟᱜᱼᱟ᱾ ᱮᱭ, ᱥᱟᱱᱛᱟᱲ ᱛᱮᱞᱟᱝ ᱢᱮᱛᱟ ᱠᱤᱱᱟ, ᱪᱚᱞᱚ᱾ ᱥᱟᱱᱛᱟᱲ ᱛᱮᱞᱟᱝ ᱢᱮᱛᱟ ᱠᱤᱱᱟ᱾ ᱦᱳᱭ᱾ ᱪᱚᱞᱚ, ᱨᱚᱯᱚᱲ ᱠᱤᱱᱟ ᱞᱟᱝ᱾ ᱵᱟᱝᱟ, ᱵᱟᱝᱟ, ᱤᱧ ᱫᱚ ᱵᱟᱹᱧ ᱪᱟᱞᱟᱣ ᱫᱟᱲᱮᱭᱟᱜᱼᱟ ᱟᱹᱠᱤᱱ ᱴᱷᱮᱱ ᱫᱚ᱾ ᱦᱮᱸ? ᱥᱟᱞᱟ ᱚᱫᱷᱟᱭ ᱮᱢᱟᱱᱟ ᱠᱤᱱᱟ, ᱤᱧ ᱫᱚ ᱵᱟᱹᱧ ᱪᱟᱞᱟᱜᱼᱟ᱾ ᱵᱟᱢ ᱥᱮᱱᱟ? ᱵᱟᱹᱧ ᱪᱟᱞᱟᱜᱼᱟ ᱤᱧ ᱫᱚ᱾ ᱤᱧᱤᱧ ᱨᱚᱯᱚᱲᱮᱫ ᱠᱤᱱᱟ᱾ ᱭᱟ, ᱟᱞᱚᱢ ᱪᱟᱞᱟᱜᱼᱟ ᱭᱟ᱾ ᱦᱮᱸ? ᱟᱞᱚᱢ ᱪᱟᱞᱟᱜᱼᱟ᱾ ᱧᱮᱞ ᱢᱮ, ᱧᱮᱞ ᱢᱮ, ᱚᱠᱟ ᱞᱮᱠᱟ ᱥᱟᱸᱜᱮ ᱥᱟᱝ, ᱥᱟᱸᱜᱮ ᱥᱟᱝ ᱤᱧ ᱯᱚᱴᱟᱭᱮᱫ ᱠᱤᱱᱟ᱾ ᱤᱧ ᱟᱢᱟᱜ ᱠᱟᱛᱷᱟᱧ ᱵᱟᱰᱟᱭ ᱫᱟᱲᱮᱭᱟᱜ ᱠᱟᱱ ᱜᱮᱭᱟ᱾ ᱥᱟᱸᱜᱮ ᱥᱟᱝ ᱤᱧ ᱯᱚᱴᱟᱭᱮᱫ ᱠᱤᱱᱟ, ᱧᱮᱞ ᱢᱮ᱾ ᱟᱞᱚ, ᱟᱞᱚ᱾ ᱭᱟ, ᱟᱞᱚᱣᱟ ᱛᱟᱢᱟ ᱭᱟ, ᱯᱟᱲᱟᱣ ᱢᱮ ᱫᱚᱠᱤᱱ ᱵᱟᱠᱷᱚ᱾ ᱮᱭ ᱠᱩᱲᱤ, ᱟᱹᱵᱤᱱ ᱪᱮᱫ ᱵᱤᱱ ᱞᱟᱹᱭ ᱠᱮᱜᱼᱟ? ᱟᱹᱵᱤᱱ ᱥᱟᱱᱛᱟᱲ ᱦᱚᱲ ᱫᱚ ᱵᱟᱝ ᱠᱟᱱᱟ ᱵᱤᱱ, ᱟᱹᱵᱤᱱ ᱫᱚ ᱵᱟᱝᱞᱟ ᱠᱟᱱᱟ ᱵᱤᱱ, ᱫᱤᱠᱩ ᱠᱟᱱᱟ ᱵᱤᱱ᱾ ᱟᱹᱵᱤᱱ ᱪᱮᱫ ᱠᱷᱟᱹᱛᱤᱨ ᱵᱟᱹᱵᱤᱱ ᱨᱚᱲ ᱞᱮᱜᱼᱟ ᱥᱟᱱᱛᱟᱲ ᱛᱮ, ᱞᱟᱹᱭ ᱵᱤᱱ ᱥᱮ? ᱦᱮᱸ? ᱪᱮᱫ ᱠᱷᱟᱹᱛᱤᱨ ᱵᱟᱹᱵᱤᱱ ᱨᱚᱲ ᱞᱮᱜᱼᱟ? কি বলছো? আমি কিছু বুঝতে পারে না। ᱮᱭᱟ, ᱯᱟᱨᱮᱱᱟᱭ ᱞᱟᱹᱭᱮᱜᱼᱟ, ᱯᱟᱨᱮᱱᱟ, ᱯᱟᱨᱮᱱᱟ ᱥᱮ ᱛᱟᱦᱟᱸ ᱨᱮᱛᱟ ᱱᱟᱱᱟ ᱛᱟᱨᱮᱱᱟ, ᱪᱮᱫ ᱠᱚᱢ ᱞᱟᱹᱭᱮᱜᱼᱟ? ᱦᱮᱸ? ᱵᱮᱥ ᱴᱷᱤᱠ ᱞᱟᱹᱭ ᱠᱷᱟᱱ ᱞᱟᱹᱭ ᱢᱮ, ᱵᱟᱠᱷᱟᱡ ᱦᱟᱸᱜ ᱟᱹᱰᱤ ᱨᱟᱹᱜᱤᱧ ᱵᱩᱡᱷᱟᱹᱣᱮᱜᱼᱟ᱾ ᱟᱹᱵᱤᱱ ᱤᱧ ᱱᱤᱛᱚᱜ ᱤᱧ ᱯᱚᱴᱟᱣ ᱵᱤᱱ ᱜᱮᱭᱟ᱾ ᱤᱧ ᱵᱟᱵᱟᱭ ᱵᱷᱮᱡᱟ ᱠᱟᱹᱫᱤᱧᱟᱭ ᱯᱟᱨᱠ ᱛᱮ ᱫᱟᱬᱟᱱ ᱟᱨ ᱠᱩᱲᱤ ᱯᱚᱴᱟᱣ᱾ এ দাদা, তোমার বাড়ি কোথায়? ᱮᱭᱟᱭ ᱫᱟᱫᱟᱹᱧ ᱠᱟᱱ ᱫᱚ᱾ ᱫᱟᱫᱟᱹᱧ ᱠᱟᱱᱟ᱾ ᱤᱧ ᱫᱚ ᱟᱢ ᱫᱟᱫᱟ ᱫᱚ ᱵᱟᱝ ᱠᱟᱹᱱᱟᱹᱧ, ᱪᱮᱫᱟᱜ ᱮᱢ ᱫᱟᱫᱟᱹᱧ ᱠᱟᱱᱟ? ᱤᱧ ᱫᱚ ᱟᱢ ᱫᱟᱫᱟ ᱫᱚ ᱵᱟᱝᱟ, ᱟᱹᱵᱤᱱᱤᱧ ᱯᱚᱴᱟᱣ ᱵᱤᱱ ᱞᱟᱹᱜᱤᱫ᱾ ᱯᱚᱴᱟᱣ? No, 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 no. ᱢᱮᱭᱟ ᱥᱮ? ᱦᱳᱭ᱾ ᱩᱱᱠᱤᱱ ᱠᱩᱲᱤ ᱥᱟᱞᱟᱜ ᱟᱞᱚᱢ ᱞᱟᱜᱟᱣᱟ ᱢᱮᱱᱛᱮ᱾ ᱦᱳᱭ᱾ ᱭᱟ, ᱩᱱᱠᱤᱱ ᱫᱚ ᱪᱤᱞᱤ ᱟᱵᱚ ᱚᱱᱟ ᱟᱹᱛᱩ ᱨᱮᱱ ᱴᱷᱩᱲᱠᱩ ᱵᱩᱰᱷᱤᱢ ᱧᱟᱢ ᱠᱮᱫᱮᱭᱟ, ᱦᱮᱸ? ᱴᱷᱩᱲᱠᱩ ᱵᱩᱰᱷᱤ? ᱦᱳᱭ᱾ ᱪᱮ ᱦᱟᱺᱰᱤ ᱧᱩ ᱡᱚᱠᱷᱟᱡ ᱡᱟᱦᱟᱸ ᱞᱮᱠᱟ ᱚᱱᱠᱟ ᱜᱟᱛᱮ ᱠᱟᱛᱮᱢ ᱨᱚᱯᱚᱲ ᱜᱚᱫᱮᱭᱟ᱾ ᱟᱫᱚ ᱩᱱᱤ ᱫᱚ ᱜᱚᱲᱚᱢ ᱵᱩᱰᱷᱤ ᱠᱟᱱ ᱫᱚ᱾ ᱦᱳᱭ, ᱟᱫᱚ ᱱᱩᱠᱤᱱ ᱫᱚ ᱪᱤᱞᱤ ᱜᱚᱲᱚᱢ ᱵᱩᱰᱷᱤᱢ ᱧᱟᱢ ᱟᱠᱟᱫ ᱠᱤᱱᱟ? ᱥᱮ ᱩᱱᱤ ᱛᱷᱩᱝᱞᱤ ᱵᱩᱰᱷᱤ, ᱡᱟᱦᱟᱸ ᱚᱱᱮ ᱯᱟᱹᱨᱣᱟᱹ ᱠᱚᱭ ᱵᱮᱯᱟᱨ ᱵᱟᱲᱟᱭ ᱫᱚ? ᱦᱳᱭ, ᱩᱱᱤᱢ ᱧᱟᱢ ᱠᱮᱫᱮᱭᱟ, ᱦᱮᱸ? ᱩᱱᱤ ᱦᱚᱸ ᱜᱚᱲᱚᱢ ᱵᱩᱰᱷᱤ᱾ ᱩᱱᱤ ᱜᱚᱲᱚᱢ ᱵᱩᱰᱷᱤ ᱚᱱᱮ ᱜᱤᱞᱟᱹᱥ ᱨᱮ ᱯᱟᱹᱨᱣᱟᱹ ᱧᱩ ᱠᱟᱛᱮᱱ ᱡᱚ ᱟᱨᱦᱚᱸ ᱢᱮᱛᱟᱢᱟ, "ᱜᱤᱛᱤᱞ ᱜᱚᱫ ᱟᱹᱧ ᱢᱮ᱾" ᱟᱸᱡᱚᱢ ᱢᱮ, ᱟᱸᱡᱚᱢ ᱢᱮ᱾ ᱟᱹᱰᱤ ᱢᱟᱨᱟᱝ ᱤᱧ ᱵᱷᱩᱞ ᱠᱮᱜᱼᱟ, ᱵᱟᱹᱧ ᱴᱷᱤᱠᱟᱹ ᱞᱮᱫ ᱠᱤᱱᱟ ᱱᱩᱱᱟᱹᱜ ᱠᱤᱱ ᱨᱟᱹᱜᱤᱭᱟ ᱱᱚᱣᱟ ᱵᱟᱡᱟᱨ ᱨᱮᱱ ᱠᱩᱲᱤ ᱫᱚ᱾ ᱭᱟ, ᱪᱚᱞᱚ, ᱩᱴᱷᱟᱹᱜ ᱟᱞᱟᱝ, ᱟᱫᱚ ᱯᱟᱨᱠ ᱦᱚᱸ ᱵᱟᱹᱧ ᱪᱚᱞᱚ, ᱪᱚᱞᱚ, ᱪᱚᱞᱚ᱾